ᱩᱠᱩ ᱩᱠᱩ ᱛᱮᱵᱚ ᱢᱟᱱᱟᱣ ᱮᱫᱟ᱾ ᱦᱚᱲ ᱦᱚᱯᱚᱱᱟᱜ ᱯᱩᱡᱟᱹ ᱫᱚ ᱥᱮᱛᱟᱜ ᱵᱮᱞᱟ ᱨᱮᱫᱚ ᱛᱤᱥ ᱦᱚᱸ ᱵᱟᱝ ᱦᱩᱭᱩᱜᱼᱟ, ᱮᱠᱮᱱ ᱫᱚ ᱟᱹᱭᱩᱵ ᱥᱮᱫ ᱜᱮ ᱦᱩᱭᱩᱜᱼᱟ᱾ ᱟᱫᱚ ᱪᱮᱫ ᱞᱮᱠᱟ ᱟᱵᱚᱣᱟᱜ ᱥᱚᱢᱟᱡᱽ ᱛᱟᱞᱟᱨᱮ ᱧᱩᱭ ᱠᱷᱟᱡ ᱟᱵᱚᱣᱟᱜ ᱥᱚᱢᱟᱡᱽ ᱫᱚ ᱵᱟᱭ ᱵᱟᱹᱲᱤᱡᱟ ᱥᱮ ᱪᱮᱫ ᱞᱮᱠᱟ? ᱵᱟᱝ, ᱡᱚᱛᱚ ᱦᱚᱲ ᱭᱟ ᱫᱟᱠᱟᱭ ᱦᱤᱞᱳᱜ ᱫᱚ ᱢᱤᱢᱤᱫ ᱯᱟᱛᱲᱟ ᱫᱟᱠᱟ ᱟᱨ ᱢᱤᱢᱤᱫ ᱠᱷᱟᱞᱟᱜ ᱡᱤᱞ ᱡᱟᱦᱮᱨ ᱛᱮᱵᱚ ᱞᱩ ᱤᱫᱤ ᱠᱟᱜᱼᱟ᱾ ᱤᱧᱟᱹᱜ ᱵᱟᱰᱟᱭ ᱞᱮᱠᱟᱛᱮ ᱟᱵᱚ ᱫᱚ ᱯᱮᱭᱟ ᱡᱤᱱᱤᱥ ᱵᱚ ᱯᱩᱡᱟᱹᱣᱟᱜ ᱠᱟᱱᱟ, ᱦᱚᱭ, ᱥᱮᱸᱜᱮᱞ ᱟᱨ ᱫᱟᱜ᱾ ᱡᱚᱦᱟᱨ ᱥᱟᱱᱟᱢ ᱫᱤᱥᱚᱢ ᱦᱚᱲ ᱠᱚ, ᱟᱨ ᱵᱷᱤᱰᱤᱭᱳ ᱯᱮ ᱧᱮᱞ ᱠᱟᱱ, ᱟᱨ ᱤᱧ ᱛᱤᱦᱤᱧᱤᱧ ᱦᱮᱡ ᱟᱠᱟᱱᱟ ᱱᱚᱰᱮ ᱯᱟᱛᱷᱨᱟ ᱟᱛᱳ ᱨᱮ, ᱚᱠᱟ ᱫᱚ ᱵᱳᱨᱤᱭᱳ ᱯᱨᱚᱠᱷᱚᱸᱰ, ᱡᱮᱞᱟ ᱥᱟᱦᱮᱵᱽᱜᱚᱸᱡᱽ, ᱡᱷᱟᱲᱠᱷᱚᱸᱰ᱾ ᱟᱨ ᱤᱧ ᱥᱟᱢᱱᱮ ᱨᱮ ᱱᱩᱭ ᱯᱮ ᱧᱮᱞᱮ ᱠᱟᱱ, ᱱᱩᱭ ᱱᱚᱰᱮ ᱯᱟᱛᱷᱨᱟ ᱟᱛᱳ ᱨᱮᱱ ᱢᱟᱺᱡᱷᱤ ᱵᱟᱵᱟ ᱠᱟᱱᱟᱭ᱾ ᱟᱨ ᱱᱩᱭ ᱴᱷᱮᱡ ᱜᱮ ᱛᱤᱦᱤᱧ ᱟᱵᱚᱣᱟᱜ ᱥᱚᱢᱟᱡᱽ ᱤᱫᱤ ᱠᱟᱛᱮᱫ ᱤᱧ ᱜᱟᱞᱢᱟᱨᱟᱣᱟ᱾ ᱟᱫᱚ ᱱᱩᱭ ᱴᱷᱮᱭᱟᱜ ᱠᱟᱛᱷᱟ ᱜᱮ ᱟᱯᱮ ᱴᱷᱮᱡ ᱤᱧ ᱛᱩᱢᱟᱹᱞᱟ᱾ ᱤᱧ ᱢᱟ ᱠᱟᱛᱷᱟ ᱛᱩᱢᱟᱹᱞ ᱟᱨ ᱟᱯᱮ ᱴᱷᱮᱡ ᱥᱚᱫᱚᱨ᱾ ᱟᱫᱚ ᱛᱤᱦᱤᱧ ᱫᱚ ᱱᱩᱭ ᱢᱟᱺᱡᱷᱤ ᱵᱟᱵᱟᱣᱟᱜ ᱠᱟᱛᱷᱟ ᱛᱩᱢᱟᱹᱞ ᱠᱟᱛᱮ ᱟᱯᱮ ᱠᱚ ᱛᱟᱞᱟᱨᱤᱧ ᱥᱚᱫᱚᱨᱟ᱾ ᱟᱨ ᱱᱩᱭᱟᱜ ᱠᱟᱛᱷᱟ ᱟᱸᱡᱚᱢ ᱠᱟᱛᱮ ᱟᱯᱮ ᱥᱟᱞᱟ ᱜᱚᱴᱟᱭ ᱯᱮ᱾ ᱟᱨ ᱱᱩᱭᱟᱜ ᱠᱟᱛᱷᱟ ᱚᱠᱟ ᱠᱚ ᱵᱮᱥ ᱵᱟᱹᱲᱤᱡ ᱟᱯᱮ ᱵᱟᱪᱷᱟᱣ ᱠᱟᱛᱮ ᱟᱯᱮᱭᱟᱜ ᱢᱚᱱᱮ ᱨᱮ, ᱟᱯᱮᱭᱟᱜ ᱡᱤᱣᱤ ᱨᱮ ᱜᱟᱱᱰᱚᱱ ᱫᱚᱦᱚᱭ ᱛᱟᱵᱚᱱ ᱯᱮ᱾ ᱛᱚᱵᱮ ᱢᱟᱺᱡᱷᱤ ᱵᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱛᱚᱵᱮ ᱢᱟᱺᱡᱷᱤ ᱵᱟ, ᱛᱤᱦᱤᱧ ᱱᱚᱜᱼᱚᱭ ᱟᱢ ᱴᱷᱮᱱ ᱤᱧ ᱦᱮᱡ ᱥᱮᱴᱮᱨ ᱟᱠᱟᱱ᱾ ᱟᱫᱚ ᱛᱤᱦᱤᱧ ᱱᱟᱦᱟᱜ ᱱᱩᱠᱩ ᱫᱤᱥᱚᱢ ᱦᱚᱲ ᱥᱟᱢᱟᱝ ᱨᱮ ᱟᱢ ᱠᱚ ᱧᱮᱞᱮᱫ ᱢᱮᱭᱟ᱾ ᱟᱹᱠᱷᱤᱨ ᱫᱚ ᱟᱢ ᱡᱚᱛᱚ ᱦᱚᱲ ᱠᱚ ᱩᱨᱩᱢ ᱢᱮ ᱜᱮᱭᱟ, ᱮᱱᱛᱮ ᱨᱮᱦᱚᱸ ᱛᱤᱦᱤᱧ ᱟᱢ ᱤᱧᱟᱹᱜ ᱪᱮᱱᱮᱞ ᱨᱮ ᱟᱢᱮᱢ ᱨᱚᱲᱮᱫ ᱠᱟᱱ, ᱟᱫᱚ ᱟᱢᱛᱮ ᱟᱢᱟᱜ ᱯᱚᱨᱤᱪᱚᱭ ᱮᱢ ᱞᱮᱠᱷᱟᱡ ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱱᱟᱨᱥᱤᱝ ᱢᱟᱨᱟᱱᱰᱤ ᱟᱨ ᱟᱛᱳ ᱫᱚ ᱯᱟᱛᱷᱨᱟ, ᱡᱮᱞᱟ ᱥᱟᱦᱮᱵᱽᱜᱚᱸᱡᱽ, ᱚᱧᱪᱚᱞ ᱵᱳᱨᱤᱭᱳ᱾ ᱟᱨ ᱯᱟᱛᱷᱨᱟ ᱟᱛᱳ ᱨᱮᱱ ᱢᱟᱺᱡᱷᱤ ᱵᱟᱵᱟ ᱞᱮᱠᱟᱛᱮ ᱱᱚᱰᱮᱧ ᱵᱟᱪᱷᱟᱣ ᱦᱚᱪᱚ ᱟᱠᱟᱱ᱾ ᱟᱨ ᱚᱧᱪᱚᱞ ᱥᱛᱚᱨᱤᱭᱚ ᱨᱮᱦᱚᱸ ᱢᱤᱫᱴᱮᱡ ᱚᱧᱪᱚᱞ ᱥᱛᱚᱨ ᱨᱮᱱ ᱢᱟᱺᱡᱷᱤ ᱵᱟᱵᱟ ᱞᱮᱠᱟ ᱛᱮᱠᱚ ᱵᱟᱪᱷᱟᱣ ᱟᱠᱟᱫᱤᱧᱟᱹ᱾ ᱟᱨ ᱢᱤᱫᱴᱮᱡ ᱚᱠᱟ ᱫᱚ ᱱᱚᱣᱟ ᱟᱵᱚ ᱟᱹᱫᱤᱵᱟᱹᱥᱤ ᱠᱚᱣᱟᱜ ᱢᱤᱫᱴᱮᱡ ᱢᱮᱱᱟᱜᱼᱟ ᱭᱩᱵᱟ ᱥᱚᱝᱜᱷ ᱵᱷᱟᱨᱚᱛ, ᱚᱱᱟ ᱨᱮᱦᱚᱸ ᱢᱤᱫᱴᱮᱡ ᱤᱱᱪᱟᱨᱡᱽ ᱞᱮᱠᱟ ᱨᱩᱯ ᱛᱮ ᱠᱚ ᱵᱟᱪᱷᱟᱣ ᱟᱠᱟᱫᱤᱧᱟᱹ᱾ ᱟᱹᱰᱤ ᱱᱟᱯᱟᱭ᱾ ᱫᱤᱥᱚᱢ ᱦᱚᱲ ᱠᱚ, ᱱᱩᱭ ᱱᱟᱦᱟᱜ ᱢᱟᱹᱡᱷᱤ ᱵᱟᱵᱟ ᱠᱟᱱᱟ ᱟᱨ ᱱᱩᱭᱟᱜ, ᱟᱭᱟᱜ ᱚᱠᱟ ᱚᱠᱟ ᱦᱩᱫᱟᱹ ᱨᱮ ᱢᱮᱱᱟᱭᱟ, ᱚᱱᱟ ᱡᱚᱛᱚ ᱠᱟᱛᱷᱟ ᱟᱯᱮ ᱯᱮ ᱟᱸᱡᱚᱢ ᱠᱮᱫᱟ᱾ ᱟᱫᱚ ᱢᱟᱹᱡᱷᱤ ᱵᱟᱵᱟ, ᱱᱤᱛᱚᱜ ᱱᱟᱦᱟᱜ ᱱᱚᱜᱼᱚᱭ ᱥᱚᱨᱦᱟᱭ ᱞᱮᱠᱟᱱ ᱫᱤᱱ ᱠᱟᱱᱟ᱾ ᱟᱨ ᱡᱟᱦᱟᱸ ᱠᱚᱨᱮ ᱫᱚ ᱱᱟᱦᱟᱜ ᱥᱚᱨᱦᱟᱭ ᱫᱚ ᱦᱩᱭ ᱥᱟᱹᱛ ᱠᱟᱱᱟ, ᱟᱨ ᱟᱫᱷᱟᱱ ᱟᱫᱷᱟᱱ ᱡᱟᱭᱜᱟ ᱨᱮᱫᱚ ᱱᱟᱦᱟᱜ ᱟᱹᱣᱨᱤ ᱦᱩᱭᱩᱜᱼᱟ, ᱟᱨ ᱟᱫᱷᱟᱱ ᱟᱫᱷᱟᱱ ᱡᱟᱭᱜᱟ ᱨᱮᱫᱚ ᱦᱩᱭᱩᱜ ᱠᱟᱱᱟ᱾ ᱟᱫᱚ ᱱᱚᱣᱟ ᱥᱛᱷᱤᱛᱤ ᱨᱮ ᱱᱤᱛᱚᱜ ᱥᱚᱢᱚᱭ ᱢᱮᱱᱟᱜᱼᱟ᱾ ᱟᱫᱚ ᱱᱚᱰᱮ ᱫᱚ ᱱᱟᱦᱟᱜ ᱟᱢᱟᱜ ᱟᱛᱳ ᱨᱮᱫᱚ ᱱᱟᱦᱟᱜ ᱚᱠᱟ ᱥᱛᱷᱤᱛᱤ ᱨᱮ ᱢᱮᱱᱟᱜᱼᱟ? ᱥᱚᱨᱦᱟᱭ ᱯᱚᱨᱚᱵᱽ, ᱦᱚᱲ ᱫᱚ ᱚᱱᱟ ᱤᱭᱟᱹ ᱛᱮᱜᱮ ᱟᱵᱚ ᱫᱚ ᱟᱹᱫ ᱨᱮᱱ ᱠᱟᱱᱟ ᱵᱚ᱾ ᱟᱨ ᱟᱵᱚ ᱫᱚ ᱥᱮᱫᱟᱭ ᱠᱷᱚᱡ ᱜᱮ, ᱤᱧ ᱢᱟ ᱵᱟᱹᱧ ᱵᱟᱰᱟᱭᱟ, ᱦᱟᱯᱲᱟᱢ ᱠᱚᱜᱮ ᱠᱚ ᱞᱟᱹᱭᱟ, ᱟᱵᱚ ᱫᱚ ᱟᱯᱷᱨᱤᱠᱟ ᱨᱮᱵᱚ ᱡᱚᱱᱚᱢ ᱞᱮᱱᱟ᱾ ᱟᱨ ᱚᱸᱰᱮ ᱠᱷᱚᱡ ᱜᱮ ᱩᱱᱤ ᱢᱟᱫᱷᱚ ᱥᱤᱝ ᱵᱚᱛᱚᱨ ᱛᱮ, ᱥᱮᱫᱟᱭ ᱡᱩᱜᱽ ᱫᱚ ᱟᱹᱰᱤ ᱵᱚᱛᱚᱨ ᱛᱟᱦᱮᱸ ᱠᱟᱱᱟ ᱦᱚᱲ ᱦᱚᱯᱚᱱᱟᱜ ᱫᱚ, ᱫᱷᱚᱨᱚᱢ ᱨᱮᱭᱟᱜ ᱵᱚᱛᱚᱨ᱾ ᱡᱮᱭᱥᱮ ᱱᱤᱛ ᱠᱚ ᱢᱮᱱᱫᱟ ᱟᱹᱫᱤᱵᱟᱹᱥᱤᱭᱟᱜ ᱫᱚ ᱫᱷᱚᱨᱚᱢ ᱵᱟᱹᱱᱩᱜᱼᱟ᱾ ᱟᱵᱚ ᱫᱷᱚᱨᱚᱢ ᱨᱮᱭᱟᱜ ᱟᱹᱰᱤ ᱵᱚᱛᱚᱨ ᱛᱟᱦᱮᱸ ᱠᱟᱱᱟ᱾ ᱟᱵᱚᱣᱟᱜ ᱫᱷᱚᱨᱚᱢ ᱨᱮ ᱡᱩᱫᱤ ᱡᱟᱦᱟᱸᱭ ᱠᱚ ᱪᱷᱩᱣᱟᱹᱪᱷᱩᱛ ᱮᱫ ᱠᱷᱟᱡ, ᱚᱸᱰᱮᱱᱟᱜ ᱡᱟᱭᱜᱟ ᱦᱚᱸ ᱡᱟᱭᱜᱟ, ᱫᱤᱥᱚᱢ ᱦᱚᱸ ᱫᱤᱥᱚᱢ ᱠᱚ ᱧᱤᱨ ᱵᱟᱹᱜᱤ ᱠᱟᱣᱫᱟ᱾ ᱟᱨ ᱚᱱᱟ ᱞᱮᱠᱟᱛᱮ ᱟᱯᱷᱨᱤᱠᱟ ᱠᱷᱚᱡ ᱟᱵᱚ ᱫᱚ ᱛᱟᱲᱟᱢ ᱛᱟᱲᱟᱢ ᱛᱮ ᱚᱱᱮ ᱰᱮᱨᱟ ᱰᱮᱨᱟ ᱛᱮ, ᱥᱟᱹᱢᱩᱫᱟᱹᱨᱤ ᱟᱲᱮ ᱛᱮ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱱᱚᱰᱮ ᱵᱚ ᱦᱮᱡ ᱟᱠᱟᱱᱟ᱾ ᱱᱚᱣᱟ ᱫᱤᱥᱚᱢ ᱵᱚ ᱦᱮᱡ ᱟᱠᱟᱱᱟ᱾ ᱟᱫᱚ ᱱᱚᱣᱟ ᱫᱤᱥᱚᱢ ᱨᱮᱭᱟᱜ ᱧᱩᱛᱩᱢ ᱦᱚᱸ ᱵᱟᱵᱚ ᱵᱟᱰᱟᱭᱟ᱾ ᱟᱵᱚ ᱢᱟ ᱟᱯᱷᱨᱤᱠᱟ ᱨᱮᱵᱚ ᱛᱟᱦᱮᱸ ᱠᱟᱱ, ᱚᱸᱰᱮ ᱠᱷᱚᱡ ᱵᱚ ᱦᱮᱡ ᱮᱱᱟ ᱱᱚᱰᱮ᱾ ᱟᱫᱚ ᱱᱚᱣᱟ ᱫᱤᱥᱚᱢ ᱨᱮ ᱦᱮᱡ ᱢᱟᱵᱚ ᱦᱮᱡ ᱟᱠᱟᱱ ᱜᱮ, ᱢᱮᱱᱠᱷᱟᱱ ᱱᱚᱰᱮᱱᱟᱜ ᱧᱩᱛᱩᱢ ᱦᱚᱸ ᱵᱟᱵᱚ ᱵᱟᱰᱟᱭᱟ᱾ ᱟᱫᱚ ᱧᱩᱛᱩᱢ ᱫᱚ ᱱᱚᱣᱟ ᱤᱭᱟᱹᱛᱮ ᱵᱟᱹᱧ ᱞᱟᱹᱭᱟ, ᱟᱞᱮ ᱵᱳᱨᱤᱭᱳ ᱯᱨᱚᱠᱷᱚᱸᱰ ᱨᱮ 317 ᱟᱛᱳ ᱢᱮᱱᱟᱜᱼᱟ᱾ ᱡᱮᱞᱟ ᱨᱮᱭᱟᱜ ᱱᱤᱛᱚᱜ ᱵᱟᱹᱧ ᱫᱤᱥᱟᱹᱭᱮᱫᱟ᱾ ᱟᱫᱚ ᱮᱴᱟᱜ ᱠᱚ ᱱᱚᱣᱟ ᱥᱟᱣᱟᱞ ᱞᱮᱠᱚ ᱢᱮ ᱦᱟᱸᱜ, ᱵᱚᱞᱮ ᱱᱚᱣᱟ ᱫᱤᱥᱚᱢ ᱨᱮᱭᱟᱜ ᱧᱩᱛᱩᱢ ᱫᱚ ᱪᱮᱫ ᱠᱟᱱ ᱛᱟᱵᱚᱱᱟ᱾ ᱟᱫᱚ ᱵᱟᱠᱚ ᱞᱟᱹᱭ ᱫᱟᱲᱮᱭᱟᱜ ᱠᱷᱟᱡ ᱤᱱᱟᱹ ᱛᱟᱭᱱᱚᱢ ᱨᱮ ᱟᱫᱚ ᱤᱧ ᱞᱟᱹᱭᱟ᱾ ᱦᱮᱸ, ᱟᱪᱪᱷᱟ, ᱱᱟᱦᱟᱜ ᱢᱟᱹᱡᱷᱤ ᱵᱟᱵᱟ, ᱱᱚᱝᱠᱟᱜ ᱠᱟᱱᱟ ᱵᱚᱞᱮ, ᱱᱤᱛᱚᱜ ᱥᱚᱨᱦᱟᱭ, ᱟᱢᱤᱧ ᱠᱩᱞᱤ ᱞᱮᱫ ᱢᱮᱭᱟ, ᱚᱠᱟ ᱫᱚ ᱥᱚᱨᱦᱟᱭ ᱵᱟᱵᱚᱫ ᱛᱮ᱾ ᱟᱫᱚ ᱡᱚᱛᱚ ᱠᱷᱚᱡ ᱢᱟᱲᱟᱝ ᱨᱮ ᱟᱞᱟᱝᱟᱜ ᱵᱩᱜᱤ ᱡᱩᱫᱟᱹ ᱠᱟᱛᱷᱟ ᱫᱚ ᱱᱤᱭᱟᱹ ᱜᱮ ᱛᱟᱦᱮᱸ ᱠᱟᱱᱟ, ᱵᱚᱞᱮ ᱚᱠᱟ ᱫᱚ ᱥᱚᱨᱦᱟᱭ, ᱟᱢᱟᱜ ᱟᱛᱳ ᱨᱮᱫᱚ ᱥᱚᱨᱦᱟᱭ ᱦᱩᱭ ᱥᱟᱹᱛ ᱮᱱᱟ ᱥᱮ ᱟᱹᱣᱨᱤᱭᱟᱜᱼᱟ ᱥᱮ ᱛᱤᱥ ᱠᱟᱱᱟ ᱱᱚᱣᱟ? ᱟᱪᱪᱷᱟ, ᱟᱪᱪᱷᱟ᱾ ᱟᱫᱚ ᱚᱱᱮᱧ ᱨᱚᱲ ᱠᱮᱫ, ᱟᱵᱚ ᱫᱚ ᱟᱫ ᱛᱩᱫ, ᱟᱫ ᱛᱩᱫ ᱛᱮᱵᱚ ᱦᱮᱡ ᱞᱮᱱᱟ᱾ ᱟᱨ ᱚᱱᱠᱟ ᱟᱫ ᱛᱩᱫ, ᱟᱫ ᱛᱩᱫ ᱛᱮᱜᱮ ᱱᱚᱣᱟ ᱵᱤᱨ ᱵᱷᱤᱛᱨᱤ ᱨᱮᱵᱚ ᱰᱮᱨᱟᱭᱮᱱᱟ᱾ ᱟᱨ ᱱᱚᱰᱮ ᱵᱚ ᱰᱮᱨᱟᱭᱮᱱᱟ, ᱱᱚᱰᱮ ᱫᱚ ᱞᱟᱹᱴᱩ ᱞᱟᱹᱴᱩ ᱡᱟᱱᱣᱟᱨ ᱠᱚ ᱛᱟᱦᱮᱸ ᱠᱟᱱᱟ᱾ ᱞᱟᱹᱴᱩ ᱞᱟᱹᱴᱩ ᱡᱟᱱᱣᱟᱨ ᱠᱚ ᱛᱟᱦᱮᱸ ᱠᱟᱱᱟ ᱱᱚᱣᱟ ᱵᱤᱨ ᱫᱤᱥᱚᱢ ᱨᱮ᱾ ᱟᱫᱚ ᱚᱱᱟ ᱤᱭᱟᱹ ᱛᱮᱜᱮ ᱪᱤᱛᱨᱤ ᱜᱷᱩᱴᱩ ᱴᱟᱺᱰᱤ ᱨᱮ ᱡᱚᱛᱚ ᱦᱚᱲ ᱫᱩᱲᱩᱵ ᱠᱟᱛᱮ ᱵᱟᱹᱨᱤ ᱫᱟᱜ ᱫᱚᱦᱚ ᱠᱟᱛᱮ ᱢᱚᱬᱮ ᱥᱤᱧ ᱢᱚᱬᱮ ᱧᱤᱫᱟᱹ ᱠᱚ ᱵᱤᱪᱟᱹᱨ ᱠᱮᱫᱟ᱾ ᱫᱷᱩᱵᱤ ᱜᱷᱟᱥ ᱦᱚᱸᱠᱚ ᱫᱩᱲᱩᱵ ᱜᱚᱡ ᱞᱮᱫᱟ᱾ ᱟᱨ ᱠᱩᱧ ᱫᱟᱜ ᱨᱮ ᱵᱟᱦᱟ ᱛᱩᱞᱟᱹᱢ ᱠᱚ ᱩᱱᱩᱢ ᱞᱮᱫᱟ, ᱰᱟᱹᱰᱤ ᱫᱟᱜ ᱨᱮ ᱜᱩᱲᱜᱩ ᱫᱷᱤᱨᱤ ᱠᱚ ᱪᱟᱯᱮ ᱞᱮᱫᱟ᱾ ᱩᱱᱟᱹᱜ ᱫᱷᱚᱨᱚᱢ ᱦᱚᱲ ᱵᱚ ᱛᱟᱦᱮᱸ ᱠᱟᱱᱟ, ᱫᱷᱚᱨᱚᱢ ᱠᱟᱨᱚᱱ ᱛᱮ᱾ ᱟᱫᱚ ᱱᱚᱰᱮ ᱛᱤᱨᱮᱵᱚ ᱰᱮᱨᱟᱭᱮᱱᱟ, ᱱᱚᱰᱮ ᱫᱚ ᱟᱵᱚ ᱫᱚ ᱯᱟᱲᱦᱟᱣ ᱞᱮᱠᱷᱟ ᱦᱚᱲ ᱵᱟᱵᱚ ᱛᱟᱦᱮᱸ ᱠᱟᱱᱟ᱾ ᱯᱟᱲᱦᱟᱣ ᱞᱮᱠᱷᱟ ᱦᱚᱲ ᱵᱟᱵᱚ ᱛᱟᱦᱮᱸ ᱠᱟᱱ ᱠᱟᱨᱚᱱ ᱛᱮ ᱱᱚᱰᱮ ᱫᱚ ᱟᱭᱢᱟ ᱞᱮᱠᱟ ᱢᱩᱜᱚᱞ ᱨᱟᱡᱽ ᱟᱨ ᱪᱤᱞᱤ ᱠᱚᱪᱚ ᱵᱨᱤᱴᱤᱥ ᱥᱚᱨᱠᱟᱨ, ᱤᱝᱨᱮᱡᱽ ᱥᱚᱨᱠᱟᱨ ᱟᱵᱚ ᱠᱚ ᱥᱳᱥᱟᱱ ᱠᱮᱫ ᱵᱚᱱᱟ᱾ ᱟᱫᱚ ᱩᱱᱠᱩ ᱢᱩᱜᱚᱞ ᱨᱟᱡᱽ ᱚᱠᱛᱮ ᱨᱮᱜᱮ ᱟᱵᱚ ᱫᱚ ᱥᱮᱨᱮᱧ ᱫᱩᱨᱟᱹᱝ ᱫᱚ ᱮᱴᱟᱜᱟᱜ ᱫᱚ ᱵᱟᱠᱚ ᱥᱮᱨᱮᱧᱮᱫ ᱛᱟᱦᱮᱸᱫ᱾ ᱥᱮᱫᱟᱭ ᱫᱚ ᱱᱚᱣᱟ ᱠᱩᱲᱤ ᱠᱚᱲᱟ ᱨᱮᱭᱟᱜ ᱫᱚ ᱵᱟᱠᱚ ᱥᱮᱨᱮᱧᱮᱫ ᱛᱟᱦᱮᱱᱟ᱾ ᱩᱱ ᱡᱚᱠᱷᱮᱡ ᱫᱚ ᱜᱟᱯᱟᱞ ᱢᱟᱨᱟᱣ ᱨᱮᱭᱟᱜ ᱠᱚ ᱥᱮᱨᱮᱧᱮᱫ ᱛᱟᱦᱮᱱᱟ᱾ ᱥᱮᱨᱮᱧ ᱛᱮᱜᱮ ᱵᱩᱜᱤ ᱡᱩᱫᱟᱹ ᱠᱚ ᱠᱩᱞᱤᱜ ᱠᱟᱱ ᱛᱟᱦᱮᱸᱜᱼᱟ᱾ ᱥᱮᱨᱮᱧ ᱛᱮᱜᱮ ᱠᱚ ᱠᱩᱞᱤᱜ ᱠᱟᱱ ᱛᱟᱦᱮᱸᱜᱼᱟ, "ᱪᱤᱠᱟᱛᱮᱢ ᱵᱤᱞᱚᱢ ᱱᱟ? ᱪᱤᱠᱟ ᱛᱮᱯᱮ ᱧᱤᱫᱟᱹᱭᱮᱱᱟ?" ᱮᱠᱮᱱ ᱥᱮᱨᱮᱧ ᱫᱩᱨᱟᱹᱝ ᱛᱮᱠᱚ ᱠᱩᱞᱤᱜ ᱠᱟᱱ ᱛᱟᱦᱮᱱᱟ᱾ ᱟᱫᱚ ᱱᱚᱣᱟ ᱤᱭᱟᱹᱛᱮ ᱥᱮᱨᱮᱧ ᱫᱩᱨᱟᱹᱝ ᱛᱮᱫᱚ ᱠᱚ ᱠᱩᱞᱤᱜ ᱠᱟᱱ ᱛᱟᱦᱮᱱᱟ ᱠᱤ ᱦᱩᱭ ᱫᱟᱲᱮᱭᱟᱜᱼᱟ ᱯᱟᱥᱮᱡ ᱱᱩᱠᱩ ᱢᱩᱜᱚᱞ ᱨᱟᱡᱟ ᱨᱮᱱ ᱚᱠᱚᱭ ᱱᱚᱛᱮ ᱨᱮ ᱫᱟᱞᱟᱞ ᱢᱮᱱᱟᱜ ᱠᱚ, ᱚᱱᱟ ᱵᱚᱛᱚᱨ ᱛᱮ ᱱᱩᱠᱩ ᱫᱚ ᱢᱚᱪᱟ ᱛᱮᱫᱚ ᱵᱟᱠᱚ ᱜᱟᱞᱢᱟᱨᱟᱜ ᱠᱟᱱ ᱛᱟᱦᱮᱱᱟ, ᱮᱠᱮᱱ ᱥᱮᱨᱮᱧ ᱫᱩᱨᱟᱹᱝ ᱛᱮᱠᱚ ᱜᱟᱞᱢᱟᱨᱟᱜ ᱠᱟᱱ ᱛᱟᱦᱮᱱᱟ᱾ ᱥᱮᱨᱮᱧ ᱫᱩᱨᱟᱹᱝ ᱛᱮᱠᱚ ᱜᱟᱞᱢᱟᱨᱟᱜ ᱠᱟᱱ ᱛᱟᱦᱮᱱᱟ᱾ ᱟᱨ ᱩᱱᱠᱩ ᱵᱚᱛᱚᱨ ᱛᱮᱜᱮ ᱯᱩᱡᱟᱹ ᱫᱚ ᱥᱚᱨᱦᱟᱭ ᱯᱚᱨᱚᱵᱽ ᱭᱟ ᱦᱚᱲ ᱦᱚᱯᱚᱱᱟᱜ ᱟᱴᱴᱤ ᱯᱚᱨᱚᱵᱽ ᱢᱮᱱᱟᱜᱼᱟ, ᱟᱵᱚ ᱫᱚ ᱢᱤᱫ ᱫᱤᱱ ᱛᱮᱫᱚ ᱵᱟᱵᱚ ᱢᱟᱱᱟᱣ ᱮᱫᱟ᱾ ᱩᱠᱩ ᱩᱠᱩ ᱛᱮᱵᱚ ᱢᱟᱱᱟᱣ ᱮᱫᱟ᱾ ᱦᱚᱲ ᱦᱚᱯᱚᱱᱟᱜ ᱯᱩᱡᱟᱹ ᱫᱚ ᱥᱮᱛᱟᱜ ᱵᱮᱞᱟ ᱨᱮᱫᱚ ᱛᱤᱥ ᱦᱚᱸ ᱵᱟᱝ ᱦᱩᱭᱩᱜᱼᱟ, ᱮᱠᱮᱱ ᱫᱚ ᱟᱹᱭᱩᱵ ᱥᱮᱫ ᱜᱮ ᱦᱩᱭᱩᱜᱼᱟ᱾ ᱟᱫᱚ ᱚᱱᱟ ᱩᱱᱠᱩ ᱵᱚᱛᱚᱨ ᱛᱮ ᱚᱱᱟ ᱧᱤᱫᱟᱹ ᱫᱚᱠᱚ ᱯᱩᱡᱟᱹᱭᱮᱫ ᱛᱟᱦᱮᱱᱟ᱾ ᱟᱫᱚ ᱚᱱᱟ ᱛᱮᱜᱮ ᱵᱚᱞᱮ ᱤᱧ ᱫᱚᱧ ᱢᱮᱱᱟ, ᱵᱚᱞᱮ ᱩᱱᱠᱩᱣᱟᱜ ᱵᱚᱛᱚᱨ ᱫᱚ ᱱᱤᱛ ᱦᱚᱸ ᱢᱮᱱᱟᱜ ᱜᱮᱛᱟ ᱵᱚᱱᱟ, ᱵᱟᱝ ᱪᱟᱵᱟᱣ ᱠᱟᱱᱟ᱾ ᱚᱱᱟ ᱤᱫᱤ ᱜᱮ ᱱᱚᱣᱟ ᱟᱛᱳ ᱨᱮ ᱛᱮᱦᱮᱧ, ᱦᱟᱱᱟ ᱟᱛᱳ ᱨᱮ ᱜᱟᱯᱟ, ᱦᱟᱱᱟ ᱟᱛᱳ ᱨᱮ ᱢᱮᱭᱟᱝ, ᱚᱱᱮ ᱩᱱᱠᱩ ᱠᱚ ᱞᱟᱜᱟ ᱟᱯᱟᱱ ᱟᱹᱯᱤᱱ ᱞᱮᱫ ᱵᱚᱱᱟ᱾ ᱚᱱᱟᱛᱮ ᱵᱚᱛᱚᱨ ᱛᱮᱜᱮ ᱟᱵᱚ ᱫᱚ ᱚᱱᱟ ᱟᱯᱟᱱ ᱟᱹᱯᱤᱱ ᱫᱚ ᱛᱮᱦᱮᱧ ᱫᱷᱟᱹᱵᱤᱡ ᱵᱚ ᱥᱚᱨᱦᱟᱭᱚᱜ ᱠᱟᱱᱟ᱾ ᱚᱱᱟ ᱵᱚᱛᱚᱨ ᱛᱮᱦᱮᱧ ᱫᱷᱟᱹᱵᱤᱡ ᱵᱟᱝ ᱪᱟᱵᱟᱣ ᱟᱠᱟᱱ ᱛᱟᱵᱚᱱᱟ᱾ ᱟᱪᱪᱷᱟ, ᱱᱟᱦᱟᱜ ᱢᱟᱹᱡᱷᱤ ᱵᱟᱵᱟ, ᱱᱚᱰᱮ ᱟᱢᱮᱢ ᱞᱟᱹᱭ ᱠᱮᱫᱟ ᱚᱠᱟ ᱫᱚ ᱟᱵᱚᱣᱟᱜ ᱱᱚᱣᱟ ᱚᱠᱟ ᱫᱚ ᱯᱟᱹᱦᱤᱞ ᱟᱹᱜᱤᱞ ᱦᱟᱯᱲᱟᱢ ᱠᱚ ᱵᱤᱪᱟᱹᱨ ᱞᱮᱫᱟ ᱠᱚ᱾ ᱟᱨ ᱵᱤᱪᱟᱹᱨ ᱨᱮ ᱚᱱᱟ ᱥᱟᱹᱨᱤ ᱠᱟᱱᱟ ᱥᱮ ᱵᱟᱝ ᱠᱟᱱᱟ, ᱚᱱᱟ ᱡᱟᱸᱪ ᱯᱟᱲᱛᱟᱞ ᱞᱟᱹᱜᱤᱫ ᱵᱟᱦᱟ ᱛᱩᱞᱟᱹᱢ ᱠᱚ ᱩᱱᱩᱢ ᱞᱮᱫᱟ ᱟᱨ ᱜᱩᱲᱜᱩ ᱫᱷᱤᱨᱤ ᱠᱚ ᱪᱟᱯᱚᱞ ᱞᱮᱫᱟ᱾ ᱚᱱᱟᱛᱮ ᱥᱟᱹᱨᱤ ᱥᱟᱹᱨᱤ ᱠᱚ ᱵᱤᱪᱟᱹᱨ ᱞᱮᱫᱟ ᱟᱨ ᱚᱱᱟ ᱨᱮᱭᱟᱜ ᱯᱚᱨᱤᱪᱷᱟ ᱵᱚᱞᱮ ᱥᱟᱹᱨᱤᱭᱟᱜ ᱠᱟᱱᱟ ᱥᱮ ᱵᱟᱝ ᱠᱟᱱᱟ, ᱚᱱᱟ ᱠᱚ ᱵᱟᱪᱷᱱᱟᱣ ᱞᱮᱫᱟ᱾ ᱛᱚᱵᱮ ᱱᱟᱦᱟᱜ ᱱᱚᱰᱮ ᱱᱚᱝᱠᱟᱜ ᱠᱟᱱᱟ, ᱟᱭᱢᱟ ᱡᱟᱭᱜᱟ ᱨᱮ ᱱᱚᱜᱼᱚᱭ ᱧᱮᱞ ᱤᱫᱤᱭᱮᱫᱟ, ᱡᱮᱭᱥᱮ ᱥᱩᱨ ᱫᱤᱱ ᱱᱟᱦᱟᱜ ᱦᱟᱱᱮ ᱤᱭᱟᱹ ᱡᱚᱠᱷᱮᱡ ᱤᱴᱟᱹᱦᱟᱹᱨᱤ ᱨᱮ ᱚᱸᱰᱮ ᱫᱟᱜ ᱠᱚ ᱠᱷᱚᱡᱽ ᱞᱮᱫᱟ᱾ ᱫᱟᱜ ᱠᱷᱚᱡᱽ ᱞᱟᱹᱜᱤᱫ ᱠᱚ ᱚᱸᱰᱮ ᱠᱚ ᱯᱩᱡᱟᱹ ᱯᱟᱴ ᱞᱮᱫᱟ ᱤᱴᱟᱹᱦᱟᱹᱨᱤ ᱴᱟᱺᱰᱤ ᱨᱮ᱾ ᱟᱫᱚ ᱚᱸᱰᱮ ᱤᱧ ᱦᱚᱸᱧ ᱥᱮᱴᱮᱨᱤᱧ ᱛᱟᱦᱮᱸ ᱠᱟᱱᱟ᱾ ᱟᱫᱚ ᱚᱸᱰᱮᱧ ᱧᱮᱞᱮᱫ ᱠᱚᱣᱟ, ᱚᱸᱰᱮ ᱪᱟᱣᱞᱮ ᱱᱟᱦᱟᱜ ᱠᱚ ᱤᱭᱟᱹᱭᱮᱫᱟ, ᱪᱟᱣᱞᱮ, ᱟᱫᱣᱟ ᱪᱟᱣᱞᱮ, ᱚᱱᱟ ᱠᱚ ᱪᱩᱸᱫᱩᱭᱮᱫᱟ, ᱚᱱᱟ ᱯᱟᱹᱨᱪᱷᱟᱭᱮᱫᱟ ᱠᱚ᱾ ᱪᱟᱣᱞᱮ ᱠᱚ ᱪᱩᱸᱫᱩᱭᱮᱫᱟ ᱟᱨ ᱪᱚᱴ ᱨᱮᱫᱚ ᱜᱩᱣᱟᱹ ᱠᱚ ᱫᱚᱦᱚᱭᱮᱫᱟ᱾ ᱟᱫᱚ ᱚᱱᱟ ᱠᱚ ᱧᱩᱨ ᱦᱚᱪᱚᱭᱮᱫᱟ᱾ ᱟᱫᱚ ᱚᱸᱰᱮ ᱱᱟᱦᱟᱜ ᱚᱱᱟ ᱯᱚᱨᱤᱪᱷᱟ, ᱚᱱᱟ ᱥᱟᱹᱵᱤᱛ ᱠᱚ ᱧᱮᱞ ᱦᱚᱪᱚᱭᱮᱫᱟ᱾ ᱟᱫᱚ ᱱᱚᱣᱟ ᱫᱚ ᱟᱵᱚ, ᱚᱱᱮ ᱟᱢᱮᱢ ᱞᱟᱹᱭ ᱠᱮᱫᱟ, ᱟᱹᱜᱤᱞ ᱦᱟᱯᱲᱟᱢ ᱠᱚ ᱟᱵᱚᱣᱟᱜ ᱟᱹᱫ ᱠᱷᱚᱱ ᱚᱠᱟ ᱫᱚ ᱯᱚᱨᱤᱪᱷᱟᱭ ᱞᱟᱹᱜᱤᱫ ᱚᱱᱟ ᱜᱩᱲᱜᱩ ᱫᱷᱤᱨᱤ ᱠᱚ ᱪᱟᱯᱮ ᱞᱮᱫ ᱟᱨ ᱵᱟᱦᱟ ᱛᱩᱞᱟᱹᱢ ᱠᱚ ᱩᱱᱩᱢ ᱞᱮᱫ, ᱱᱚᱣᱟ ᱵᱟᱝ ᱠᱟᱛᱮ ᱛᱤᱦᱤᱧ ᱱᱚᱣᱟ ᱟᱫᱣᱟ ᱪᱟᱣᱞᱮ ᱟᱨ ᱱᱚᱣᱟ ᱜᱩᱣᱟᱹ ᱫᱚ ᱚᱠᱟ ᱠᱷᱚᱡ ᱦᱮᱡ ᱮᱱᱟ? ᱱᱚᱣᱟ ᱟᱫᱣᱟ ᱪᱟᱣᱞᱮ ᱟᱨ ᱜᱩᱣᱟᱹ ᱫᱚ, ᱱᱚᱣᱟ ᱫᱚ ᱦᱮᱡ ᱮᱱᱟ ᱚᱠᱟ ᱫᱚ ᱥᱚᱨᱦᱟᱭ ᱯᱚᱨᱚᱵᱽ ᱟᱵᱚᱣᱟᱜ ᱮᱦᱚᱵᱚᱜ ᱠᱟᱱᱟ, ᱩᱢ ᱦᱤᱞᱳᱜ, ᱚᱠᱟ ᱫᱚᱠᱚ ᱜᱚᱴ ᱴᱟᱺᱰᱤ ᱠᱚ ᱢᱮᱛᱟᱜᱼᱟ᱾ ᱟᱫᱚ ᱮᱱ ᱦᱤᱞᱳᱜ ᱩᱱᱤ ᱴᱷᱟᱹᱠᱩᱨ ᱡᱤ ᱧᱩᱛᱩᱢ ᱛᱮ ᱚᱱᱟ ᱟᱫᱣᱟ ᱪᱟᱣᱞᱮ ᱪᱮᱛᱟᱱ ᱨᱮ ᱢᱤᱫᱴᱮᱡ ᱥᱤᱢ ᱵᱤᱞᱤ ᱠᱚ ᱫᱚᱦᱚᱭᱟ᱾ ᱟᱫᱚ ᱩᱱᱤ ᱥᱤᱢ ᱵᱤᱞᱤ ᱫᱚ ᱩᱱᱤ ᱫᱚᱭ ᱢᱟᱦᱟᱫᱮᱵ ᱠᱟᱱᱟ᱾ ᱢᱟᱦᱟᱫᱮᱵ ᱢᱮᱱ ᱠᱟᱛᱮ ᱩᱱᱤ ᱫᱚ ᱚᱸᱰᱮ ᱠᱚ ᱵᱟᱹᱭᱴᱷᱟᱹᱣ ᱫᱮᱭᱟ ᱟᱨ ᱚᱸᱰᱮ ᱠᱚ ᱯᱩᱡᱟᱹᱣᱟᱭ ᱠᱟᱱᱟ᱾ ᱱᱚᱣᱟ ᱟᱫᱣᱟ ᱪᱟᱣᱞᱮ ᱫᱚ ᱤᱧᱟᱹᱜ ᱵᱟᱰᱟᱭ ᱞᱮᱠᱟᱛᱮ ᱱᱚᱣᱟ ᱫᱚ ᱚᱸᱰᱮ ᱠᱷᱚᱡ ᱦᱮᱡ ᱟᱠᱟᱱᱟ᱾ ᱟᱫᱚ ᱱᱚᱰᱮ ᱱᱟᱦᱟᱜ ᱤᱧ ᱢᱟᱹᱡᱷᱤ ᱵᱟᱵᱟ ᱱᱚᱣᱟᱧ ᱢᱮᱱᱟ, ᱡᱮᱭᱥᱮ ᱚᱠᱟ ᱫᱚ ᱟᱵᱚᱣᱟᱜ ᱯᱚᱨᱤᱪᱷᱟ, ᱚᱠᱟ ᱫᱚ ᱟᱹᱜᱤᱞ ᱦᱟᱯᱲᱟᱢ ᱠᱚ ᱟᱹᱫ ᱨᱮᱠᱚ ᱵᱮᱱᱟᱣ ᱞᱮᱫ, ᱚᱠᱟ ᱫᱚ ᱫᱷᱤᱨᱤ ᱚᱱᱟ ᱫᱟᱜ ᱨᱮᱠᱚ ᱪᱟᱢᱯᱤᱞ ᱦᱚᱪᱚ ᱞᱮᱫ ᱟᱨ ᱵᱟᱦᱟ ᱛᱩᱞᱟᱹᱢ ᱠᱚ ᱩᱱᱩᱢ ᱦᱚᱪᱚ ᱞᱮᱫᱟ᱾ ᱢᱮᱱᱠᱷᱟᱱ ᱛᱤᱦᱤᱧ ᱟᱵᱚ ᱵᱚᱱ ᱚᱱᱟ ᱡᱟᱦᱟᱸ ᱛᱤᱨᱮ, ᱡᱟᱦᱟᱸ ᱛᱤᱱ ᱜᱷᱟᱹᱲᱤᱡ ᱜᱮ ᱱᱤᱛ ᱦᱟᱹᱵᱤᱡ ᱛᱮ ᱟᱵᱚ ᱚᱱᱟ ᱵᱚᱱ ᱧᱮᱞ ᱟᱠᱟᱫᱼᱟ, ᱫᱟᱜ ᱨᱮ ᱡᱟᱦᱟᱱᱟᱜ ᱫᱷᱤᱨᱤᱢ ᱪᱟᱯᱟᱫᱟ ᱥᱮ ᱵᱟᱦᱟ ᱛᱩᱞᱟᱹᱢᱮᱢ ᱪᱟᱯᱟᱫᱟ, ᱢᱮᱱᱠᱷᱟᱱ ᱵᱟᱦᱟ ᱛᱩᱞᱟᱹᱢ ᱦᱚᱸ ᱛᱤᱥ ᱦᱚᱸ ᱵᱟᱝ ᱩᱱᱩᱢᱚᱜᱼᱟ ᱟᱨ ᱜᱩᱲᱜᱩ ᱫᱷᱤᱨᱤ ᱛᱤᱥ ᱦᱚᱸ ᱵᱟᱝ ᱪᱟᱯᱚᱜᱼᱟ᱾ ᱚᱱᱟᱛᱮ ᱥᱟᱵᱤᱛᱚᱜ ᱠᱟᱱᱟ, ᱟᱢ ᱡᱟᱦᱟᱸᱴᱟᱜ ᱵᱤᱪᱟᱹᱨ ᱞᱟᱹᱜᱤᱫ ᱥᱮ ᱫᱷᱚᱨᱚᱢ ᱯᱚᱨᱤᱠᱷᱟᱭ ᱞᱟᱹᱜᱤᱫ, ᱚᱱᱟ ᱟᱹᱰᱤ ᱩᱪᱤᱛ ᱤᱧ ᱵᱩᱡᱷᱟᱹᱣᱟ᱾ ᱚᱠᱟ ᱫᱚ ᱵᱚᱞᱮ ᱱᱚᱣᱟ ᱛᱤᱥ ᱦᱚᱸ ᱵᱟᱝ ᱦᱩᱭᱩᱜᱼᱟ, ᱟᱨ ᱚᱱᱟ ᱦᱩᱭ ᱞᱮᱱᱠᱷᱟᱱ ᱟᱢ ᱥᱟᱹᱨᱤ ᱥᱟᱹᱨᱤᱢ ᱯᱟᱹᱛᱭᱟᱹᱜᱼᱟ᱾ ᱢᱮᱱᱠᱷᱟᱱ ᱚᱠᱟ ᱟᱫᱽᱣᱟ ᱪᱟᱣᱞᱮ ᱨᱮ ᱚᱱᱟ ᱪᱩᱸᱫᱩ ᱠᱟᱛᱮ ᱪᱚᱴ ᱨᱮ ᱚᱱᱟ ᱜᱩᱣᱟᱹᱢ ᱫᱚᱦᱚᱭᱟ, ᱱᱤᱛ ᱵᱟᱝ ᱫᱷᱤᱱᱟᱹᱝ ᱥᱮ ᱵᱟᱝ ᱡᱟᱦᱟᱸ ᱛᱤᱨᱮ, ᱚᱱᱟ ᱠᱟᱹᱵᱷᱤ ᱠᱟᱞ ᱨᱮ ᱮᱱᱦᱚᱸ ᱧᱩᱨᱩᱜ ᱜᱮᱭᱟ᱾ ᱚᱱᱟ ᱚᱸᱰᱮ ᱵᱟᱝ ᱛᱟᱦᱮᱱᱟ᱾ ᱡᱩᱫᱤ ᱚᱱᱟᱢ ᱪᱩᱸᱫᱩ ᱠᱟᱜ ᱠᱷᱟᱡ ᱟᱨ ᱡᱟᱦᱟᱸ ᱛᱤᱨᱮᱢ ᱫᱚᱦᱚ ᱠᱟᱜ ᱠᱷᱟᱡ, ᱢᱤᱫ ᱜᱷᱟᱹᱲᱤ ᱛᱮ ᱵᱟᱝ ᱧᱩᱨᱩᱜᱼᱟ, 2 ᱜᱷᱚᱱᱴᱟ, 3 ᱜᱷᱚᱱᱴᱟ ᱭᱟ ᱫᱤᱱ ᱵᱷᱟᱹᱨᱤ ᱨᱮ ᱡᱟᱦᱟᱸ ᱛᱤᱨᱮᱜᱮ ᱮᱱᱦᱚᱸ ᱧᱩᱨᱩᱜ ᱜᱮᱭᱟ᱾ ᱧᱩᱨᱦᱟᱹᱜ ᱜᱮᱭᱟ ᱚᱱᱟ ᱫᱚ᱾ ᱢᱮᱱᱠᱷᱟᱱ ᱱᱚᱣᱟ ᱚᱠᱟ ᱜᱩᱲᱜᱩ ᱫᱷᱤᱨᱤ, ᱚᱱᱟ ᱛᱤᱥ ᱦᱚᱸ ᱵᱟᱝ ᱪᱟᱯᱮᱜᱼᱟ, ᱡᱟᱦᱟᱸ ᱛᱤᱱᱟᱹᱜ ᱟᱢ ᱡᱟᱦᱟᱸ ᱞᱮᱠᱟᱛᱮ᱾ ᱢᱮᱱᱠᱷᱟᱱ ᱱᱚᱣᱟᱛᱮ ᱥᱟᱹᱵᱤᱛᱚᱜ ᱠᱟᱱᱟ, ᱢᱮᱱᱠᱷᱟᱱ ᱱᱩᱱᱟᱹᱜ ᱫᱷᱚᱨᱚᱢ ᱱᱚᱣᱟ ᱤᱭᱟᱹ ᱠᱟᱛᱮ ᱱᱚᱣᱟ ᱚᱠᱟ ᱫᱚ ᱴᱷᱚᱠ ᱞᱮᱠᱟᱧ ᱵᱩᱡᱷᱟᱹᱣᱟ᱾ ᱟᱫᱚ ᱟᱢ ᱪᱮᱫ ᱞᱮᱠᱟᱢ ᱵᱩᱡᱷᱟᱹᱣᱟ? ᱱᱚᱣᱟ ᱥᱟᱹᱨᱤ ᱜᱮ ᱚᱱᱠᱟ ᱦᱩᱭ ᱫᱟᱲᱮᱭᱟᱜᱼᱟ, ᱥᱮ ᱱᱚᱣᱟ ᱫᱚ ᱟᱵᱚᱣᱟᱜ ᱤᱭᱟᱹ ᱠᱷᱚᱡ ᱱᱚᱣᱟ ᱫᱚ ᱡᱟᱦᱟᱱ ᱵᱟᱱᱟᱣᱴᱤ ᱠᱟᱱᱟ? ᱵᱚᱞᱮ ᱪᱮᱫ ᱮᱢ ᱢᱮᱱᱟ, ᱱᱚᱣᱟ ᱫᱚ ᱵᱟᱱᱟᱣᱴᱤ ᱠᱟᱱᱟ ᱥᱮ ᱢᱤᱫᱴᱮᱡ ᱱᱚᱣᱟ ᱫᱚ ᱚᱠᱚᱭ ᱠᱚ ᱜᱩᱨᱩ ᱯᱩᱨᱠᱷᱟᱹ ᱠᱚᱣᱟᱜ ᱱᱚᱣᱟ ᱫᱚ ᱢᱤᱫᱴᱟᱝ ᱵᱮᱵᱚᱥᱛᱷᱟ ᱠᱟᱱᱟ᱾ ᱵᱚᱞᱮ ᱟᱵᱚᱣᱟᱜ ᱫᱚ ᱢᱤᱫᱴᱮᱡ ᱧᱮᱞ ᱞᱮᱠᱟᱛᱮ ᱱᱟ ᱟᱵᱚ ᱫᱚ ᱢᱩᱨᱛᱤ ᱫᱚ ᱟᱵᱚ ᱫᱚ ᱵᱟᱵᱚ ᱢᱟᱱᱟᱣ ᱠᱚᱣᱟ᱾ ᱢᱩᱨᱛᱤ ᱢᱟᱱᱟᱣ ᱦᱚᱲ ᱫᱚ ᱟᱵᱚ ᱫᱚ ᱵᱟᱝ ᱠᱟᱱᱟ᱾ ᱤᱧᱟᱹᱜ ᱵᱟᱰᱟᱭ ᱞᱮᱠᱟᱛᱮ ᱟᱵᱚ ᱫᱚ ᱯᱮᱭᱟ ᱡᱤᱱᱤᱥ ᱵᱚ ᱯᱩᱡᱟᱹᱣᱟᱜ ᱠᱟᱱᱟ, ᱦᱚᱭ, ᱥᱮᱸᱜᱮᱞ ᱟᱨ ᱫᱟᱜ᱾ ᱟᱵᱚᱣᱟᱜ ᱦᱚᱲᱢᱚ ᱨᱮ ᱦᱚᱭ ᱵᱟᱝ ᱛᱟᱦᱮᱱ ᱠᱷᱟᱡ 5 ᱢᱤᱱᱤᱴ ᱛᱮ ᱱᱤᱛ ᱵᱚ ᱟᱠᱵᱟᱠᱟᱣᱟ᱾ ᱟᱵᱚᱣᱟᱜ ᱦᱚᱲᱢᱚ ᱨᱮ ᱡᱩᱫᱤ ᱥᱮᱸᱜᱮᱞ 5 ᱢᱤᱱᱤᱴ ᱵᱟᱝ ᱛᱟᱦᱮᱱ ᱠᱷᱟᱡ ᱱᱤᱛᱮᱢ ᱟᱠᱵᱟᱠᱟᱣᱟ᱾ ᱟᱵᱚᱣᱟᱜ ᱦᱚᱲᱢᱚ ᱨᱮ ᱡᱩᱫᱤ ᱫᱟᱜ ᱵᱟᱝ ᱛᱟᱦᱮᱱ ᱠᱷᱟᱡ ᱱᱤᱛᱮᱢ ᱟᱠᱵᱟᱠᱟᱣᱟ᱾ ᱟᱫᱚ ᱚᱱᱟᱛᱮ ᱟᱵᱚᱣᱟᱜ ᱵᱤᱥᱮᱥ ᱯᱩᱡᱟᱹ ᱫᱚ ᱠᱟᱱᱟ ᱦᱚᱭ, ᱥᱮᱸᱜᱮᱞ ᱟᱨ ᱫᱟᱜ, ᱤᱧᱟᱹᱜ ᱢᱮᱱ ᱞᱮᱠᱟᱛᱮ᱾ ᱟᱨ ᱥᱮᱫᱟᱭ ᱦᱚᱲ ᱫᱚ ᱚᱱᱟ ᱜᱮᱠᱚ ᱯᱩᱡᱟᱹᱣᱟᱜ ᱠᱟᱱ ᱛᱟᱦᱮᱱᱟ᱾ ᱟᱫᱚ ᱛᱤᱨᱮ ᱱᱚᱰᱮ ᱵᱚ ᱦᱮᱡ ᱮᱱᱟ, ᱱᱚᱰᱮ ᱫᱚ ᱚᱱᱮ ᱟᱭᱢᱟ ᱞᱮᱠᱟ ᱵᱚᱸᱜᱟ ᱵᱷᱩᱛ ᱟᱨ ᱪᱤᱞᱤ ᱠᱚᱪᱚ ᱚᱱᱮ ᱟᱵᱜᱤ ᱵᱚᱸᱜᱟ, ᱪᱤᱞᱤ ᱵᱚᱸᱜᱟ ᱢᱟᱱᱟᱣ ᱠᱚ ᱮᱦᱚᱵ ᱠᱮᱫᱟ᱾ ᱢᱮᱱᱠᱷᱟᱱ ᱟᱹᱫ ᱨᱮᱫᱚ ᱟᱵᱚ ᱫᱚ ᱱᱚᱣᱟ ᱠᱚᱫᱚ ᱵᱟᱵᱚ ᱢᱟᱱᱟᱣᱮᱫ ᱛᱟᱦᱮᱱᱟ᱾ ᱮᱠᱮᱱ ᱱᱩᱠᱩ ᱯᱮᱭᱟ ᱫᱮᱣᱛᱟ ᱜᱮᱵᱚ ᱯᱩᱡᱟᱹ ᱟᱠᱚ ᱠᱟᱱ ᱛᱟᱦᱮᱱᱟ᱾ ᱱᱟ ᱥᱤᱢ ᱥᱩᱠᱨᱤ ᱠᱚ ᱯᱩᱡᱟᱹᱭᱮᱫ ᱠᱚ ᱛᱟᱦᱮᱱᱟ, ᱱᱟ ᱢᱮᱨᱚᱢ ᱵᱷᱤᱰᱤ ᱠᱚ ᱯᱩᱡᱟᱹᱭᱮᱫ ᱠᱚ ᱛᱟᱦᱮᱱᱟ᱾ ᱚᱱᱟ ᱤᱭᱟᱹᱛᱮ ᱟᱹᱰᱤ ᱫᱷᱚᱨᱚᱢ ᱦᱚᱲ ᱠᱚ ᱛᱟᱦᱮᱸ ᱠᱟᱱᱟ᱾ ᱫᱷᱚᱨᱚᱢ ᱠᱟᱨᱚᱱ ᱛᱮᱜᱮ ᱩᱱᱠᱩ ᱫᱚ ᱴᱷᱟᱹᱠᱩᱨᱡᱤ ᱚᱱᱟ ᱫᱚᱭ ᱪᱟᱯᱮ ᱦᱚᱪᱚᱭᱮᱫ ᱛᱟᱠᱚ ᱛᱟᱦᱮᱱᱟ᱾ ᱟᱫᱚ ᱱᱤᱛ ᱢᱟ ᱧᱩᱛᱩᱢ ᱨᱮᱵᱚ ᱫᱷᱚᱨᱚᱢ ᱫᱟ, ᱢᱮᱱᱠᱷᱟᱱ ᱠᱚᱨᱚᱢ ᱢᱟ ᱵᱟᱵᱚ ᱠᱚᱨᱚᱢ ᱫᱟ᱾ ᱱᱤᱛ ᱧᱮᱞ ᱠᱚᱯᱮ, ᱢᱟᱱᱫᱟᱨ ᱵᱩᱨᱩ ᱠᱚ ᱪᱟᱞᱟᱣ ᱞᱮᱱᱟ, ᱛᱤᱱᱟᱹᱜ ᱜᱩᱨᱩ ᱵᱟᱵᱟ ᱠᱚ, ᱛᱤᱱᱟᱹᱜ ᱜᱩᱨᱩ ᱵᱟᱵᱟ ᱫᱚ ᱵᱟᱠᱚ ᱥᱮᱨᱮᱧ ᱫᱟᱲᱮᱭᱟᱜᱼᱟ, ᱵᱟᱠᱚ ᱫᱚᱱ ᱫᱟᱲᱮᱭᱟᱜᱼᱟ, ᱩᱱᱠᱩ ᱫᱚ ᱧᱩ ᱠᱟᱛᱮ ᱠᱚ ᱫᱚᱱᱟ᱾ ᱱᱚᱣᱟ ᱫᱚ ᱤᱧᱟᱹᱜ ᱢᱮᱫ ᱛᱮᱧ ᱧᱮᱞ ᱠᱟᱜ ᱠᱚᱣᱟ᱾ ᱱᱚᱣᱟ ᱫᱚ ᱟᱹᱣᱲᱤ ᱠᱟᱛᱷᱟ ᱫᱚ ᱵᱟᱹᱧ ᱨᱚᱲ ᱮᱫᱟ, ᱤᱧᱟᱹᱜ ᱢᱮᱫ ᱛᱮᱧ ᱧᱮᱞ ᱠᱟᱜ ᱠᱚᱣᱟ᱾ ᱦᱟᱸᱰᱮ ᱪᱟᱞᱟᱜᱼᱟ, ᱯᱤᱪᱷᱟᱹᱲᱤ ᱛᱮ ᱩᱭᱩ ᱠᱟᱛᱮ ᱧᱩ ᱴᱷᱤᱠ ᱠᱮᱫᱟᱭ, ᱛᱟᱭᱚᱢ ᱛᱮᱫᱚ ᱮᱠᱫᱚᱢ ᱟᱨᱟᱜ ᱠᱤᱪᱨᱤᱡ ᱮ ᱞᱟᱫᱮ ᱠᱮᱫᱟ, ᱥᱟᱹᱫᱷᱩ ᱵᱟᱵᱟᱭ ᱵᱮᱱᱟᱣ ᱮᱱᱟ᱾ ᱱᱚᱣᱟ ᱫᱚ ᱵᱤᱞᱠᱩᱞ ᱜᱟᱞᱟᱛ ᱜᱮᱭᱟ᱾ ᱚᱠᱚᱭ ᱡᱩᱫᱤ ᱟᱥᱞᱤ ᱫᱷᱚᱨᱚᱢ ᱦᱚᱲ ᱠᱟᱱ ᱠᱷᱟᱡ ᱮ, ᱟᱵᱚᱨᱮᱱ ᱪᱟᱸᱫᱚ ᱫᱚ ᱟᱵᱚ ᱥᱚᱸᱜᱮ ᱨᱮᱜᱮ ᱢᱮᱱᱟᱜ ᱠᱚᱣᱟ᱾ ᱟᱵᱚ ᱥᱚᱸᱜᱮ ᱨᱮᱜᱮ ᱢᱮᱱᱟᱜ ᱠᱚᱣᱟ᱾ ᱟᱵᱚ ᱥᱚᱸᱜᱮ ᱛᱮᱜᱮ ᱠᱚ ᱛᱟᱦᱮᱱ ᱠᱟᱱᱟ᱾ ᱫᱤᱱ ᱟᱨ ᱨᱟᱛ ᱟᱵᱚ ᱥᱚᱸᱜᱮ ᱨᱮᱜᱮ ᱠᱚ ᱛᱟᱦᱮᱱ ᱠᱟᱱᱟ᱾ ᱟᱵᱚ ᱠᱷᱚᱡ ᱢᱤᱫ ᱛᱩᱲᱤ ᱦᱚᱸ ᱵᱟᱠᱚ ᱥᱟᱺᱜᱤᱧᱚᱜ ᱠᱟᱱᱟ᱾ ᱛᱩᱲᱤ ᱡᱟᱝ ᱛᱤᱱᱟᱹᱜ ᱢᱟᱨᱟᱝ, ᱤᱱᱟᱹᱜ ᱜᱟᱱ ᱦᱚᱸ ᱟᱵᱚ ᱠᱷᱚᱡ ᱵᱟᱠᱚ ᱯᱷᱟᱨᱟᱠᱚᱜ ᱠᱟᱱᱟ᱾ ᱟᱫᱚ ᱚᱱᱟ ᱤᱭᱟᱹᱛᱮ ᱟᱵᱚ ᱫᱚ ᱡᱤᱣᱮᱫ ᱵᱚᱸᱜᱟ ᱵᱚ ᱯᱩᱡᱟᱹ ᱟᱠᱚᱣᱟ᱾ ᱚᱸᱰᱮ ᱥᱮᱱ ᱠᱟᱛᱮ ᱚᱠᱚᱭ ᱠᱚ ᱫᱚᱱ ᱵᱟᱲᱟᱭᱮᱫᱟ, ᱱᱚᱣᱟ ᱫᱚ ᱢᱤᱫᱴᱮᱡ ᱫᱮᱠᱷᱟᱣᱴᱤ ᱠᱟᱱᱟ, ᱱᱚᱣᱟ ᱫᱚ ᱢᱤᱫᱴᱮᱡ ᱠᱟᱢᱟᱣ ᱨᱮᱭᱟᱜ ᱵᱮᱵᱚᱥᱛᱷᱟ ᱠᱟᱱᱟ᱾ ᱟᱢᱮᱢ ᱯᱩᱡᱟᱹᱭᱮᱫ ᱠᱷᱟᱡ, ᱫᱷᱚᱨᱚᱢᱮᱫ ᱠᱷᱟᱡ, ᱟᱢᱟᱜ ᱚᱲᱟᱜ ᱨᱮ ᱩᱢ ᱰᱟᱹᱵᱽᱨᱟᱹᱜ ᱢᱮ, ᱥᱟᱯᱷᱟᱜ ᱢᱮ᱾ ᱩᱢ ᱰᱟᱹᱵᱽᱨᱟᱹᱜ ᱛᱮᱫᱚ ᱦᱚᱲᱢᱚ ᱥᱟᱯᱷᱟᱜᱼᱟ, ᱟᱛᱢᱟ ᱫᱚ ᱵᱟᱝ ᱥᱟᱯᱷᱟᱜᱼᱟ᱾ ᱟᱢ ᱟᱛᱢᱟ ᱥᱟᱯᱷᱟᱭ ᱛᱟᱢ, ᱪᱟᱦᱮᱢ ᱰᱟᱹᱵᱽᱨᱟᱹᱜ ᱪᱟᱦᱮ ᱵᱟᱢ ᱰᱟᱹᱵᱽᱨᱟᱹᱜ, ᱟᱢᱟᱜ ᱟᱛᱢᱟ ᱥᱟᱯᱷᱟᱭ ᱢᱮ᱾ ᱟᱨ ᱟᱢ ᱨᱮᱱ ᱜᱩᱨᱩ ᱪᱟᱸᱫᱚ ᱦᱚᱦᱚᱣᱟᱭ ᱢᱮ, ᱛᱚ ᱟᱢᱟᱜ ᱵᱚᱞᱮ ᱡᱚᱭ ᱫᱚ ᱦᱩᱭᱩᱜ ᱜᱮᱭᱟ᱾ ᱟᱪᱪᱷᱟ, ᱱᱟᱦᱟᱜ ᱱᱚᱰᱮ ᱢᱟᱺᱡᱷᱤ ᱵᱟᱵᱟᱢ ᱞᱟᱹᱭ ᱠᱟᱫᱟ, ᱚᱠᱟ ᱫᱚ ᱥᱤᱢ ᱥᱩᱠᱨᱤ ᱱᱩᱠᱩ ᱠᱚᱢ ᱞᱟᱹᱭ ᱛᱤᱭᱳᱜ ᱠᱮᱫ ᱠᱚᱣᱟ, ᱱᱚᱣᱟ ᱠᱚ ᱟᱵᱚᱣᱟᱜ ᱯᱩᱡᱟᱹ ᱫᱚ ᱵᱟᱝ ᱠᱟᱱᱟ᱾ ᱵᱟᱝ᱾ ᱢᱮᱱᱠᱷᱟᱱ ᱱᱤᱛᱚᱜ ᱥᱚᱨᱦᱟᱭ ᱨᱮ, ᱵᱟᱦᱟ ᱨᱮ, ᱥᱮ ᱡᱟᱦᱟᱸᱴᱟᱜ ᱯᱚᱨᱚᱵᱽ ᱨᱮᱜᱮ ᱥᱤᱢ ᱥᱩᱠᱨᱤ ᱱᱩᱠᱩ ᱠᱚ ᱫᱟᱲᱮ, ᱟᱨᱦᱚᱸ ᱥᱟᱶ ᱥᱟᱶᱛᱮ ᱡᱟᱭᱜᱟ ᱡᱟᱭᱜᱟ ᱨᱮ ᱱᱚᱝᱠᱟ ᱦᱚᱸᱠᱚ ᱢᱮᱱᱟ, ᱚᱠᱟ ᱫᱚ ᱠᱟᱹᱨᱤ ᱵᱟᱹᱪᱷᱤ, ᱱᱚᱝᱠᱟ ᱦᱚᱸᱠᱚ ᱯᱩᱡᱟᱹᱭᱮᱫ ᱠᱚᱣᱟ᱾ ᱟᱫᱚ ᱡᱩᱫᱤ ᱟᱵᱚᱣᱟᱜ ᱱᱚᱣᱟ ᱵᱟᱝ ᱠᱟᱱ ᱠᱷᱟᱡ, ᱫᱷᱚᱨᱚᱢ ᱨᱮᱭᱟᱜ ᱡᱤᱱᱤᱥ ᱵᱟᱝ ᱠᱟᱱ ᱠᱷᱟᱡ, ᱛᱚᱵᱮ ᱪᱮᱫᱟᱜ ᱟᱵᱚ ᱵᱚᱱ ᱯᱩᱡᱟᱹᱭᱮᱫ ᱠᱚᱣᱟ? ᱱᱚᱣᱟ ᱫᱚᱵᱚ ᱯᱩᱡᱟᱹᱭᱮᱫ ᱠᱚᱣᱟ, ᱱᱚᱣᱟ ᱤᱭᱟᱹ ᱛᱮᱵᱚ ᱯᱩᱡᱟᱹᱭᱮᱫ ᱠᱚᱣᱟ, ᱚᱠᱟ ᱫᱚ ᱟᱵᱚ ᱵᱚ ᱦᱮᱡ ᱮᱱᱟ ᱟᱯᱷᱨᱤᱠᱟ ᱠᱷᱚᱱ ᱱᱚᱰᱮ, ᱱᱚᱣᱟ ᱵᱤᱨ ᱫᱤᱥᱚᱢ ᱨᱮ᱾ ᱛᱚ ᱱᱚᱰᱮ ᱫᱚ ᱵᱟᱨᱭᱟ ᱠᱤᱱ ᱛᱟᱦᱮᱸ ᱠᱟᱱᱟ, ᱢᱤᱫᱴᱮᱡ ᱫᱚ ᱪᱟᱢᱟᱨ ᱨᱟᱡᱽ ᱮ ᱛᱟᱦᱮᱸ ᱠᱟᱱᱟ, ᱢᱤᱫᱴᱮᱡ ᱫᱚ ᱦᱩᱨᱭᱟᱹ ᱰᱚᱢ ᱛᱟᱦᱮᱸ ᱠᱟᱱᱟ᱾ ᱟᱫᱚ ᱠᱤᱱ ᱧᱮᱞ ᱠᱮᱫ ᱠᱚ ᱠᱷᱟᱡ ᱠᱤᱱ ᱠᱩᱞᱤ ᱠᱮᱫ ᱠᱚᱣᱟ, "ᱫᱟ ᱦᱳ, ᱟᱯᱮ ᱫᱚ ᱚᱠᱟ ᱠᱷᱚᱡ ᱯᱮ ᱦᱤᱡᱩᱜ ᱠᱟᱱᱟ?" ᱠᱟᱛᱷᱟᱭ, "ᱟᱞᱮ ᱫᱚ ᱱᱚᱛᱮ ᱠᱷᱚᱡ ᱞᱮ ᱦᱤᱡᱩᱜ ᱠᱟᱱᱟ᱾" "ᱪᱮᱫᱟᱜ? ᱚᱱᱟ ᱢᱟ ᱟᱹᱰᱤ ᱫᱷᱚᱨᱚᱢ ᱫᱤᱥᱚᱢ ᱠᱟᱱᱟ, ᱟᱯᱮ ᱢᱟᱯᱮ ᱟᱹᱰᱤ ᱫᱷᱚᱨᱚᱢ ᱦᱚᱲ ᱠᱟᱱ᱾" ᱵᱟᱝ ᱵᱚᱞᱮ ᱠᱟᱛᱷᱟᱭ, ᱱᱚᱝᱠᱟ ᱱᱚᱝᱠᱟ ᱢᱟᱱᱫᱷᱚ ᱥᱤᱝ ᱨᱟᱡᱟ ᱨᱮᱱ ᱠᱟᱹᱲᱢᱤ ᱠᱩᱲᱤ ᱨᱮᱱ ᱵᱤᱫᱷᱣᱟᱹ ᱜᱤᱫᱽᱨᱟᱹᱭ ᱦᱩᱭ ᱠᱟᱱᱟ ᱟᱨ ᱩᱱᱤ ᱞᱟᱹᱴᱩᱭᱮᱱᱟ, ᱟᱫᱚ ᱩᱱᱤ ᱫᱚ ᱟᱞᱮ ᱠᱚᱨᱮᱱ ᱠᱩᱲᱤ ᱜᱤᱫᱽᱨᱟᱹ ᱥᱚᱸᱜᱮ ᱵᱟᱯᱞᱟᱜ ᱮ ᱢᱮᱱᱫᱟ, ᱚᱱᱟ ᱵᱚᱛᱚᱨ ᱛᱮ ᱟᱞᱮ ᱫᱚ ᱫᱤᱥᱚᱢ ᱟᱲᱟᱜ ᱜᱤᱰᱤ ᱠᱟᱛᱮ ᱞᱮ ᱫᱟᱹᱲ ᱠᱮᱫᱟ᱾ ᱛᱚ ᱩᱱᱠᱤᱱ ᱩᱱ ᱡᱚᱠᱷᱮᱡ ᱠᱤᱱ ᱵᱚᱛᱚᱨ ᱦᱚᱪᱚ ᱠᱮᱫ ᱠᱚᱣᱟ, ᱡᱟᱦᱟᱸ ᱨᱮᱜᱮ ᱯᱮ ᱪᱟᱞᱟᱜ, ᱟᱯᱮ ᱫᱚᱭ ᱧᱟᱢ ᱯᱮ ᱜᱮᱭᱟ, ᱟᱯᱮ ᱫᱚᱭ ᱧᱟᱢ ᱯᱮ ᱜᱮᱭᱟ᱾ ᱛᱚᱵᱮ ᱪᱤᱠᱟ ᱛᱮᱞᱮ ᱵᱟᱧᱪᱟᱜᱼᱟ? ᱵᱟᱧᱪᱟᱜ ᱨᱮᱭᱟᱜ ᱩᱯᱟᱹᱭ ᱞᱟᱹᱭ ᱟᱞᱮ ᱵᱮᱱ᱾ ᱟᱫᱚ ᱚᱱᱮ ᱵᱟᱧᱪᱟᱜ ᱨᱮᱭᱟᱜ ᱩᱯᱟᱹᱭ ᱠᱤᱱ ᱞᱟᱹᱭᱟ᱾ ᱦᱟᱱᱛᱮ ᱨᱮ ᱢᱤᱫᱴᱮᱡ ᱜᱟᱹᱭᱮ ᱜᱚᱡ ᱟᱠᱟᱱᱟ, ᱩᱱᱤ ᱞᱤᱧ ᱠᱷᱟᱞ ᱦᱚᱴᱚ ᱠᱟᱫᱮᱭᱟ᱾ ᱪᱟᱞᱟᱜ ᱯᱮ, ᱚᱱᱟ ᱡᱤᱞ ᱟᱹᱜᱩᱭ ᱯᱮ ᱟᱨ ᱛᱤᱠᱤ ᱯᱮ ᱟᱨ ᱡᱚᱢ ᱯᱮ, ᱟᱨ ᱪᱮᱞᱟᱝ ᱫᱚ ᱢᱩᱛᱩᱞ ᱥᱮᱫ ᱨᱮ ᱟᱠᱟ ᱠᱟᱜ ᱯᱮ᱾ ᱫᱮᱭᱟ ᱫᱟᱨᱮ ᱵᱩᱴᱟᱹ ᱠᱚᱨᱮ ᱠᱚ ᱰᱮᱨᱟᱣ ᱠᱟᱱ ᱠᱷᱟᱡ ᱚᱸᱰᱮ ᱟᱠᱟ ᱠᱟᱜ ᱯᱮ᱾ ᱛᱚ ᱩᱱᱤ ᱦᱮᱡ ᱠᱟᱛᱮ ᱦᱚᱸ ᱟᱯᱮ ᱫᱚ ᱵᱟᱭ ᱧᱟᱢ ᱫᱟᱲᱮᱭᱟᱯᱮᱭᱟ, ᱟᱯᱮᱭᱟᱜ ᱨᱩᱯ ᱵᱚᱫᱚᱞᱚᱜᱼᱟ᱾ ᱟᱫᱚ ᱚᱱᱮ ᱚᱱᱟ ᱠᱟᱨᱚᱱ ᱛᱮ ᱱᱚᱣᱟ ᱫᱚ ᱵᱚᱛᱚᱨ ᱛᱮᱠᱚ ᱡᱚᱢ ᱞᱮᱫᱟ᱾ ᱟᱫᱚ ᱢᱟᱹᱡᱷᱤ ᱵᱟᱵᱟ, ᱯᱩᱡᱟᱹ ᱞᱮᱫ ᱠᱚᱣᱟ ᱱᱚᱣᱟ ᱫᱚ᱾ ᱟᱪᱪᱷᱟ, ᱴᱷᱤᱠ ᱜᱮᱭᱟ ᱢᱟᱹᱡᱷᱤ ᱵᱟᱵᱟ, ᱱᱚᱣᱟ ᱵᱚᱛᱚᱨ ᱛᱮᱠᱚ ᱯᱩᱡᱟᱹ ᱞᱮᱫ ᱠᱚᱣᱟ᱾ ᱟᱫᱚ ᱛᱤᱦᱤᱧ ᱦᱚᱸ ᱢᱟᱱᱫᱷᱚ ᱥᱤᱧᱟᱜ ᱵᱚᱛᱚᱨ ᱢᱮᱱᱟᱜᱼᱟ? ᱛᱤᱦᱤᱧ ᱦᱚᱸᱵᱚᱱ ᱚᱱᱠᱟ ᱚᱱᱟ ᱩᱱ ᱡᱚᱠᱷᱮᱡ ᱵᱚᱱ ᱯᱩᱡᱟᱹ ᱞᱮᱫ ᱠᱚ ᱵᱚᱛᱚᱨ ᱛᱮ, ᱩᱱᱤ ᱠᱷᱚᱡ ᱵᱚᱱ ᱵᱟᱧᱪᱟᱜ ᱠᱷᱟᱹᱛᱤᱨ ᱛᱮ, ᱟᱨ ᱛᱤᱦᱤᱧ ᱦᱚᱸ ᱚᱱᱟ ᱵᱟᱧᱪᱟᱜ, ᱛᱤᱦᱤᱧ ᱦᱚᱸᱵᱚᱱ ᱵᱟᱧᱪᱟᱜᱼᱟ ᱥᱮ ᱱᱚᱣᱟ ᱫᱚ ᱵᱟᱹᱲᱤᱡ ᱡᱤᱱᱤᱥ ᱠᱟᱱᱟ, ᱥᱮ ᱟᱢᱟᱜ ᱢᱮᱱ ᱡᱚᱝ ᱚᱠᱟ ᱞᱮᱠᱟ ᱠᱟᱱᱟ? ᱱᱚᱣᱟ ᱵᱟᱹᱲᱤᱡ ᱡᱤᱱᱤᱥ ᱠᱟᱱᱟ, ᱚᱱᱟ ᱵᱚᱱ ᱤᱠᱟᱹ ᱠᱟᱜᱼᱟ, ᱥᱮ ᱛᱤᱦᱤᱧ ᱦᱚᱸ ᱚᱱᱟ ᱵᱟᱧᱪᱟᱜ ᱞᱟᱹᱜᱤᱫ ᱚᱱᱟ ᱜᱮ, ᱚᱱᱟ ᱦᱚᱨ ᱜᱮᱵᱚᱱ ᱛᱟᱦᱮᱱᱟ, ᱥᱮ ᱪᱮᱫ ᱞᱮᱠᱟ? ᱤᱧᱟᱹᱜ ᱵᱟᱰᱟᱭ ᱞᱮᱠᱟᱛᱮ, ᱥᱤᱢ ᱦᱚᱸ ᱴᱷᱟᱹᱠᱩᱨᱡᱤᱭ ᱵᱮᱱᱟᱣ ᱞᱮᱫ ᱠᱚᱣᱟ, ᱩᱱᱤᱭᱟᱜ ᱟᱭᱟᱜ ᱠᱟᱹᱢᱤ ᱢᱮᱱᱟᱜᱼᱟ᱾ ᱢᱮᱨᱚᱢ ᱦᱚᱸᱭ ᱵᱮᱱᱟᱣ ᱞᱮᱫᱮᱭᱟ, ᱩᱱᱤ ᱟᱭᱟᱜ ᱠᱟᱹᱢᱤ ᱢᱮᱱᱟᱜᱼᱟ᱾ ᱜᱟᱹᱭ ᱰᱟᱝᱨᱟᱭ ᱵᱮᱱᱟᱣ ᱞᱮᱫ ᱠᱚᱣᱟ, ᱩᱱᱠᱩ ᱟᱵᱚ ᱫᱷᱚᱱ ᱠᱚ ᱟᱨᱡᱟᱣ ᱟᱵᱚ ᱠᱟᱱᱟ᱾ ᱥᱩᱠᱨᱤᱭ ᱵᱮᱱᱟᱣ ᱞᱮᱫ ᱠᱚᱣᱟ, ᱱᱮᱛᱟᱨ ᱫᱚ ᱵᱟᱛᱷᱨᱩᱢ ᱵᱚ ᱵᱮᱱᱟᱣ ᱮᱫᱟ, ᱥᱮᱫᱟᱭ ᱡᱩᱜᱽ ᱫᱚ ᱥᱩᱠᱨᱤ ᱜᱮ ᱟᱵᱚᱣᱟᱜ ᱢᱟᱹᱭᱞᱟᱹ ᱠᱚᱠᱚ ᱥᱟᱯᱷᱟᱭᱮᱫ ᱛᱟᱦᱮᱱᱟ᱾ ᱩᱱᱠᱩ ᱞᱟᱹᱜᱤᱫ ᱟᱞᱟᱜᱽ ᱟᱞᱟᱜᱽ ᱠᱟᱹᱢᱤ ᱠᱚ ᱵᱮᱱᱟᱣ ᱠᱟᱜᱼᱟ᱾ ᱚᱱᱟ ᱤᱭᱟᱹᱛᱮ ᱩᱱᱠᱩ ᱫᱚ ᱟᱵᱚ ᱡᱚᱢ ᱠᱚ ᱞᱟᱹᱜᱤᱫ ᱫᱚ ᱵᱟᱭ ᱵᱮᱱᱟᱣ ᱟᱠᱟᱫ ᱠᱚᱣᱟ᱾ ᱟᱠᱚᱣᱟᱜ ᱠᱟᱹᱢᱤ ᱞᱟᱹᱜᱤᱫ ᱩᱱᱠᱩ ᱠᱟᱹᱢᱤ ᱦᱤᱥᱟᱹᱭ ᱮᱢᱟᱜ ᱠᱚ ᱛᱟᱦᱮᱱᱟ, ᱟᱢ ᱱᱚᱣᱟᱧ ᱵᱮᱱᱟᱣᱮᱫ ᱢᱮᱭᱟ, ᱟᱢ ᱱᱚᱣᱟ ᱠᱟᱹᱢᱤ ᱢᱮ᱾ ᱟᱫᱚ ᱚᱱᱮ ᱚᱱᱟᱜᱮ ᱟᱹᱨᱤᱪᱟᱹᱞᱤ ᱵᱚ ᱥᱟᱵ ᱟᱠᱟᱫᱟ, ᱚᱱᱟ ᱤᱭᱟᱹᱛᱮ ᱚᱱᱟ ᱜᱮᱵᱚ ᱠᱟᱹᱢᱤ ᱠᱟᱱᱟ᱾ ᱵᱟᱰᱟᱭ ᱞᱮᱠᱟ ᱛᱮᱫᱚ ᱵᱟᱝ, ᱟᱵᱚ ᱫᱚ ᱧᱮᱞ ᱪᱮᱫ ᱞᱮᱠᱟ ᱛᱮᱵᱚ ᱠᱟᱹᱢᱤ ᱠᱟᱱᱟ᱾ ᱥᱮᱫᱟᱭ ᱦᱟᱲᱟᱢ ᱠᱚ ᱱᱚᱝᱠᱟ ᱟᱹᱜᱩ ᱟᱠᱟᱫᱼᱟ, ᱚᱱᱟ ᱛᱮᱵᱚ ᱠᱟᱹᱢᱤ ᱠᱟᱱᱟ, ᱵᱟᱰᱟᱭ ᱞᱮᱠᱟ ᱛᱮᱫᱚ ᱵᱟᱝ᱾ ᱱᱮᱛᱟᱨ ᱧᱮᱞ ᱠᱚᱯᱮ, ᱵᱟᱯᱞᱟ ᱵᱤᱦᱟᱹ ᱨᱮ ᱠᱩᱲᱤ ᱵᱚ ᱵᱟᱯᱞᱟᱭᱮᱭᱟ ᱥᱮ ᱠᱚᱲᱟ ᱵᱚ ᱵᱟᱯᱞᱟᱭᱮᱭᱟ, ᱫᱟᱜ ᱠᱚ ᱵᱟᱯᱞᱟ ᱟᱹᱜᱩᱭᱟ, ᱚᱱᱟ ᱫᱟᱜ ᱛᱮᱠᱚ ᱩᱢᱮᱭᱟ, ᱟᱫᱚ ᱟᱨᱟᱬ ᱪᱮᱛᱟᱱ ᱨᱮ ᱫᱮᱡ ᱠᱟᱛᱮ᱾ ᱢᱮᱱᱠᱷᱟᱱ ᱟᱹᱣᱲᱤ ᱫᱤᱱ ᱫᱚ ᱜᱚᱜᱚ ᱦᱚᱲ ᱱᱟᱦᱮᱞ, ᱟᱨᱟᱬ, ᱟᱬᱜᱚᱢ ᱵᱚᱦᱚᱜ ᱨᱮ ᱞᱟᱫᱮ ᱫᱚ ᱜᱟᱱᱚᱜ ᱜᱮᱭᱟ, ᱢᱮᱱᱠᱷᱟᱱ ᱚᱱᱟᱨᱮ ᱫᱮᱡᱚᱜ ᱫᱚ ᱵᱟᱝ ᱜᱟᱱᱚᱜᱼᱟ᱾ ᱟᱫᱚ ᱤᱱ ᱦᱤᱞᱳᱜ ᱪᱮᱫᱟᱜ ᱠᱚ ᱫᱮᱡᱚᱜ ᱠᱟᱱᱟ? ᱚᱱᱟ ᱨᱮᱭᱟᱜ ᱢᱟᱱᱮ ᱚᱠᱚᱭ ᱞᱟᱹᱭ ᱟᱵᱚᱱᱟ? ᱟᱹᱣᱲᱤ ᱫᱤᱱ ᱫᱚᱭ ᱫᱮᱡ ᱞᱮᱱᱠᱷᱟᱱ ᱵᱚ ᱰᱟᱸᱰᱚᱢᱮᱭᱟ᱾ ᱟᱞᱮ ᱟᱹᱛᱩ ᱨᱮᱦᱚᱸ ᱞᱮ ᱰᱟᱸᱰᱚᱢ ᱵᱟᱲᱟ ᱟᱠᱟᱫ ᱠᱚᱣᱟ, ᱥᱮ ᱟᱨ ᱮᱴᱟᱜ ᱟᱹᱛᱩ ᱠᱚᱨᱮ ᱦᱚᱸ ᱚᱱᱠᱟᱧ ᱟᱸᱡᱚᱢ ᱟᱠᱟᱫᱼᱟ᱾ ᱢᱮᱱᱠᱷᱟᱱ ᱤᱱ ᱦᱤᱞᱳᱜ ᱪᱮᱫᱟᱜ ᱵᱚ ᱫᱮᱡ ᱦᱚᱪᱚᱭᱮᱫ ᱠᱚᱣᱟ? ᱟᱫᱚ ᱚᱱᱟ ᱨᱮᱭᱟᱜ ᱵᱟᱰᱟᱭ ᱵᱟᱹᱱᱩᱜ ᱛᱟᱵᱚᱱᱟ᱾ ᱚᱱᱟ ᱤᱭᱟᱹᱛᱮ ᱤᱱ ᱦᱤᱞᱳᱜ ᱫᱚᱠᱚ ᱫᱮᱡᱚᱜ ᱠᱟᱱᱟ᱾ ᱱᱚᱝᱠᱟ ᱠᱟᱛᱷᱟ ᱠᱟᱱ ᱛᱟᱵᱚᱱᱟ᱾ ᱟᱫᱚ ᱰᱷᱮᱨ ᱦᱚᱲ ᱫᱚ ᱵᱟᱰᱟᱭ ᱞᱮᱠᱟ ᱛᱮᱫᱚ ᱵᱟᱵᱚ ᱠᱟᱹᱢᱤ ᱠᱟᱱᱟ, ᱧᱮᱞ ᱪᱮᱫ ᱞᱮᱠᱟ ᱛᱮᱵᱚ ᱠᱟᱹᱢᱤ ᱠᱟᱱᱟ᱾ ᱚᱱᱟ ᱵᱚᱞᱮ ᱟᱵᱚ ᱫᱚ ᱟᱸᱫᱷᱟ ᱞᱮᱠᱟ ᱜᱮ ᱢᱮᱱᱟᱜ ᱵᱚᱱᱟ ᱱᱤᱛ ᱫᱷᱟᱹᱵᱤᱡ ᱦᱚᱸ, ᱤᱧᱟᱹᱜ ᱵᱟᱲᱟᱭ ᱞᱮᱠᱟᱛᱮ᱾ ᱟᱨ ᱵᱟᱠᱷᱟᱡ ᱛᱮᱦᱮᱧ ᱫᱷᱟᱹᱵᱤᱡ ᱤᱧᱟᱹᱜ ᱧᱮᱞ ᱨᱮ ᱱᱚᱣᱟ ᱟᱛᱳ ᱨᱮ 2011 ᱠᱷᱚᱡ ᱤᱧ ᱜᱮ ᱢᱟᱹᱡᱷᱤ ᱦᱟᱲᱟᱢ ᱟᱨ ᱤᱧ ᱜᱮ ᱱᱟᱭᱠᱮᱧ ᱛᱟᱦᱮᱸ ᱠᱟᱱᱟ᱾ ᱮᱠᱮᱱ ᱞᱟᱹᱰᱩ ᱢᱤᱴᱷᱟᱹᱭ ᱯᱩᱡᱟᱹ ᱠᱟᱛᱮ ᱞᱮ ᱛᱟᱦᱮᱸ ᱠᱟᱱᱟ᱾ ᱟᱫᱚ ᱵᱤᱪ ᱨᱮ ᱱᱚᱝᱠᱟ ᱠᱚ ᱡᱚᱱᱚᱢ ᱮᱱᱟ ᱦᱚᱲ, ᱵᱚᱞᱮ ᱱᱩᱭ ᱫᱚᱭᱟ ᱡᱤᱞ ᱦᱟᱹᱠᱩ ᱵᱟᱭ ᱡᱚᱢ ᱦᱚᱪᱚᱣᱟᱵᱚᱱ ᱠᱟᱱᱟ, ᱵᱟᱭ ᱯᱩᱡᱟᱹ ᱦᱚᱪᱚᱣᱟᱜ ᱠᱟᱱᱟ, ᱟᱵᱚ ᱫᱚᱵᱚ ᱡᱚᱢᱟ, ᱟᱨ ᱵᱚᱸᱜᱟ ᱫᱚ ᱞᱟᱹᱰᱩ ᱵᱚ ᱮᱢᱟᱣ ᱠᱚᱣᱟ, ᱟᱵᱚ ᱫᱚ ᱡᱤᱞ ᱵᱚ ᱡᱚᱢᱟ᱾ ᱢᱤᱫᱴᱮᱡ ᱠᱚᱲᱟ ᱵᱮᱪᱟᱨᱟ ᱵᱟᱹᱱᱩᱭᱟ, ᱵᱟᱹᱲᱤᱡ ᱮᱱᱟᱭ᱾ ᱚᱱᱟ ᱤᱭᱟᱹᱛᱮ ᱩᱱᱤ ᱠᱚᱲᱟᱭ ᱢᱮᱛᱟᱜ ᱠᱚ ᱛᱟᱦᱮᱱᱟ, ᱡᱚᱛᱚ ᱦᱚᱲ ᱭᱟ ᱫᱟᱠᱟᱭ ᱦᱤᱞᱳᱜ ᱫᱚ ᱢᱤᱢᱤᱫ ᱯᱟᱛᱲᱟ ᱫᱟᱠᱟ ᱟᱨ ᱢᱤᱢᱤᱫ ᱠᱷᱟᱞᱟᱜ ᱡᱤᱞ ᱡᱟᱦᱮᱨ ᱛᱮᱵᱚ ᱞᱩ ᱤᱫᱤ ᱠᱟᱜᱼᱟ᱾ ᱟᱵᱚ ᱵᱚ ᱡᱚᱢᱟ, ᱩᱱᱠᱩ ᱫᱚ ᱛᱚᱵᱮ ᱚᱠᱟᱨᱮ ᱠᱷᱟᱹᱞᱤ ᱤᱱᱟᱹ ᱢᱟᱭᱟᱝ ᱛᱮ᱾ ᱟᱫᱚ ᱱᱚᱣᱟ ᱯᱩᱡᱟᱹ ᱫᱚ ᱵᱚᱸᱜᱟ ᱵᱷᱩᱛᱟᱜ ᱯᱩᱡᱟᱹ ᱠᱟᱱᱟ᱾ ᱱᱚᱣᱟ ᱫᱚ ᱫᱷᱚᱨᱚᱢ ᱯᱩᱡᱟᱹ ᱫᱚ ᱵᱟᱝ ᱦᱩᱭ ᱞᱮᱱᱟ, ᱤᱧᱟᱹᱜ ᱢᱮᱱ ᱞᱮᱠᱟ ᱛᱮᱫᱚ᱾ ᱮᱱᱛᱮ ᱟᱵᱚ ᱫᱚ ᱡᱤᱣᱮᱫ ᱫᱮᱵ ᱩᱱᱠᱩ ᱯᱮᱭᱟ ᱜᱮᱵᱚ ᱯᱩᱡᱟᱹ ᱟᱠᱚᱣᱟ᱾ ᱟᱪᱪᱷᱟ, ᱱᱟᱦᱟᱜ ᱱᱚᱰᱮ ᱢᱟᱹᱡᱷᱤ ᱵᱟᱵᱟ ᱢᱤᱫ ᱦᱚᱲ ᱤᱧᱮ ᱢᱮᱛᱟᱣᱫᱤᱧ ᱛᱟᱦᱮᱱᱟ, ᱵᱚᱞᱮ ᱫᱚ ᱚᱠᱟ ᱫᱚᱭ ᱢᱮᱛᱟᱣᱟᱹᱧ ᱠᱟᱱᱟ, ᱵᱚᱞᱮ ᱚᱠᱟ ᱫᱚ ᱦᱟᱺᱰᱤ ᱯᱩᱡᱟᱹ ᱵᱟᱨᱮᱛᱮ᱾ ᱟᱫᱚ ᱟᱢ ᱢᱟ ᱱᱟᱦᱟᱜ ᱚᱱᱟ ᱫᱟᱲᱮ ᱥᱮ ᱢᱮᱨᱚᱢ, ᱥᱤᱢ ᱥᱩᱠᱨᱤ ᱱᱩᱠᱩ ᱠᱚ ᱯᱩᱡᱟᱹ ᱜᱮ ᱱᱟᱦᱟᱜ ᱮᱢ ᱤᱭᱟᱹ ᱠᱮᱫᱟ᱾ ᱟᱫᱚ ᱦᱟᱺᱰᱤ ᱱᱟᱦᱟᱜ ᱟᱢ ᱚᱠᱟ ᱞᱮᱠᱟᱢ ᱧᱮᱞ ᱮᱫᱟ? ᱦᱟᱺᱰᱤ ᱵᱚᱱ ᱪᱚᱰᱚᱨᱮᱫ ᱠᱟᱱ, ᱱᱚᱣᱟ ᱚᱠᱟ ᱞᱮᱠᱟᱢ ᱧᱮᱞ ᱮᱫᱟ? ᱧᱮᱞ ᱢᱮ, ᱦᱟᱺᱰᱤ ᱪᱚᱰᱚᱨ ᱫᱚ ᱞᱟᱦᱟ ᱡᱩᱜᱽ ᱨᱮᱭᱟᱜ ᱫᱚ ᱵᱟᱝ ᱠᱟᱱᱟ᱾ ᱛᱤᱨᱮ ᱱᱚᱜᱼᱚᱭ ᱥᱤᱢ, ᱥᱩᱠᱨᱤ, ᱢᱮᱨᱚᱢ, ᱵᱷᱤᱰᱤ ᱯᱩᱡᱟᱹ ᱠᱚ ᱮᱦᱚᱵ ᱠᱮᱫᱟ, ᱱᱤᱛ ᱠᱚ ᱯᱩᱡᱟᱹᱭᱮᱫᱟ ᱱᱚᱣᱟ ᱫᱚ᱾ ᱟᱹᱫ ᱠᱷᱚᱡ ᱫᱚ ᱱᱚᱣᱟ ᱫᱚ ᱵᱟᱹᱱᱩᱜ ᱛᱟᱵᱚᱱᱟ᱾ ᱟᱹᱫ ᱠᱷᱚᱡ ᱫᱚ ᱟᱵᱚᱣᱟᱜ ᱯᱩᱡᱟᱹ ᱫᱚ ᱮᱠᱮᱱ ᱫᱟᱜ ᱟᱨ ᱵᱟᱦᱟ, ᱤᱱᱟᱹᱜᱮ᱾ ᱟᱨ ᱢᱚᱪᱟ, ᱢᱚᱱ ᱟᱵᱚ ᱫᱚ ᱯᱩᱡᱟᱹ᱾ ᱱᱚᱣᱟ ᱥᱤᱢ ᱥᱩᱠᱨᱤ ᱯᱩᱡᱟᱹ ᱠᱚᱫᱚ ᱱᱚᱣᱟ ᱫᱚ ᱟᱵᱚᱣᱟᱜ ᱵᱮᱵᱚᱥᱛᱷᱟ ᱨᱮᱜᱮ ᱵᱟᱝ ᱛᱟᱦᱮᱸ ᱠᱟᱱᱟ᱾ ᱦᱮᱸ, ᱟᱫᱚ ᱱᱚᱰᱮ ᱱᱟᱦᱟᱜ ᱦᱟᱺᱰᱤ ᱨᱮᱭᱟᱜ ᱦᱚᱸ ᱢᱮᱱᱫᱟ, ᱱᱚᱣᱟ ᱠᱚ ᱵᱮᱵᱚᱥᱛᱷᱟ ᱟᱵᱚᱣᱟᱜ ᱵᱟᱝ ᱛᱟᱦᱮᱸ ᱠᱟᱱᱟ᱾ ᱟᱨ ᱱᱚᱰᱮ ᱢᱤᱫ ᱦᱚᱲ ᱚᱱᱟ ᱦᱟᱺᱰᱤ ᱵᱟᱠᱷᱨᱟ ᱛᱮᱭ ᱢᱮᱛᱟᱣᱫᱤᱧ ᱛᱟᱦᱮᱱᱟ, ᱵᱚᱞᱮ ᱦᱟᱺᱰᱤ ᱡᱩᱫᱤ ᱵᱟᱢ ᱪᱚᱰᱚᱨ ᱠᱷᱟᱡ, ᱛᱚᱵᱮ ᱫᱚ ᱚᱸᱰᱮ ᱫᱚ ᱱᱩᱠᱩ ᱥᱤᱢ, ᱥᱩᱠᱨᱤ, ᱢᱮᱨᱚᱢ, ᱵᱷᱤᱰᱤ, ᱱᱩᱠᱩ ᱫᱟᱲᱮ ᱦᱚᱸ ᱚᱸᱰᱮ ᱦᱚᱸ ᱪᱟᱵᱟᱜᱼᱟ᱾ ᱱᱚᱣᱟ ᱦᱚᱸ ᱵᱟᱝ, ᱵᱚᱞᱮ ᱱᱚᱣᱟ ᱯᱩᱡᱟᱹ ᱵᱟᱝ ᱡᱩᱛᱩᱜ ᱠᱷᱟᱡ, ᱛᱚᱵᱮ ᱚᱱᱟ ᱦᱚᱸ ᱵᱟᱝ ᱡᱩᱛᱩᱜᱼᱟ᱾ ᱟᱫᱚ ᱡᱩᱫᱤ ᱚᱱᱟ ᱪᱟᱵᱟᱜ ᱠᱟᱱ ᱠᱷᱟᱡ, ᱫᱟᱲᱮ ᱯᱩᱡᱟᱹ ᱪᱟᱵᱟᱜ ᱠᱟᱱ ᱠᱷᱟᱡ, ᱱᱚᱣᱟ ᱢᱮᱨᱚᱢ, ᱵᱷᱤᱰᱤ, ᱱᱩᱠᱩ ᱥᱤᱢ, ᱥᱩᱠᱨᱤ, ᱱᱩᱠᱩ ᱠᱚ ᱯᱩᱡᱟᱹ ᱪᱟᱵᱟᱜ ᱠᱟᱱ ᱠᱷᱟᱡ, ᱛᱚᱵᱮ ᱨᱩᱲᱤ ᱯᱨᱚᱛᱷᱟ ᱦᱚᱸ ᱪᱟᱵᱟᱜ ᱠᱟᱱᱟ᱾ ᱟᱫᱚ ᱱᱚᱣᱟ ᱨᱮ ᱟᱢ ᱪᱮᱫ ᱞᱮᱠᱟ, ᱥᱟᱹᱨᱤᱱᱟᱜ ᱜᱮ ᱨᱩᱲᱤ ᱯᱨᱚᱛᱷᱟ ᱪᱟᱵᱟᱜ ᱠᱟᱱᱟ ᱥᱮ ᱪᱮᱫ ᱞᱮᱠᱟ? ᱨᱩᱲᱤ ᱯᱨᱚᱛᱷᱟ ᱫᱚ ᱵᱟᱝ ᱪᱟᱵᱟᱜᱼᱟ᱾ ᱟᱵᱚ ᱫᱚ ᱚᱱᱮ ᱪᱚ ᱨᱚᱲ ᱫᱟᱵᱚ ᱯᱨᱟᱠᱨᱤᱛᱤᱠ ᱯᱩᱡᱟᱹ, ᱛᱚ ᱯᱨᱟᱠᱨᱤᱛᱤᱠ ᱨᱮᱭᱟᱜ ᱢᱚᱛᱞᱚᱵ ᱪᱮᱫ ᱦᱩᱭᱩᱜ ᱠᱟᱱᱟ? ᱯᱨᱟᱠᱨᱤᱛᱤᱠ ᱨᱮᱭᱟᱜ ᱢᱚᱛᱞᱚᱵ ᱫᱚ ᱚᱱᱟ ᱜᱮ ᱦᱩᱭᱩᱜ ᱠᱟᱱᱟ, ᱦᱚᱭ, ᱥᱮᱸᱜᱮᱞ, ᱫᱟᱜ, ᱫᱟᱨᱮ, ᱱᱟᱹᱲᱤ, ᱱᱚᱣᱟ ᱜᱮᱛᱚ ᱦᱩᱭᱩᱜ ᱠᱟᱱᱟ᱾ ᱟᱫᱚ ᱪᱮᱫ ᱟᱫᱚ ᱟᱵᱚ ᱫᱚ ᱥᱤᱢ ᱥᱩᱠᱨᱤ ᱵᱚ ᱯᱩᱡᱟᱹᱭᱮᱫ ᱠᱚᱣᱟ, ᱪᱮᱫ ᱫᱟᱨᱮ ᱱᱟᱹᱲᱤ ᱠᱚ ᱡᱚᱢᱮᱫ ᱠᱚᱣᱟ ᱥᱮ ᱟᱵᱚ ᱵᱚ ᱡᱚᱢᱮᱫ ᱠᱚᱣᱟ? ᱡᱚᱢ ᱫᱟᱠᱚ? ᱵᱟᱠᱚ ᱡᱚᱢ ᱫᱟ, ᱟᱵᱚ ᱵᱚ ᱡᱚᱢᱮᱫ ᱠᱚᱣᱟ᱾ ᱟᱫᱚ ᱴᱷᱤᱠ ᱜᱮᱭᱟ, ᱦᱟᱺᱰᱤ ᱵᱟᱢ ᱪᱚᱰᱚᱨ ᱠᱷᱟᱡ ᱨᱩᱦᱲᱤ ᱯᱨᱚᱛᱷᱟ ᱪᱟᱵᱟᱜᱼᱟ᱾ ᱛᱚ ᱨᱩᱦᱲᱤ ᱯᱨᱚᱛᱷᱟ ᱫᱚ ᱱᱤᱛ ᱨᱮᱭᱟᱜ ᱛᱷᱚᱲ ᱵᱟᱝ ᱠᱟᱱ ᱛᱟᱵᱚᱱᱟ᱾ ᱨᱩᱦᱲᱤ ᱯᱨᱚᱛᱷᱟ ᱫᱚ ᱢᱟᱱᱣᱟ ᱛᱤᱨᱮᱵᱚ ᱡᱚᱱᱚᱢ ᱮᱱᱟ ᱟᱨ ᱠᱚ ᱵᱟᱹᱰ ᱵᱤᱨᱤᱫ ᱮᱱᱟ, ᱱᱚᱣᱟ ᱨᱩᱦᱲᱤ ᱯᱨᱚᱛᱷᱟ ᱫᱚ ᱩᱱ ᱠᱷᱚᱡ ᱟᱵᱚ ᱫᱚ ᱟᱹᱨᱤᱪᱟᱹᱞᱤ ᱟᱨ ᱨᱩᱦᱲᱤ ᱯᱨᱚᱛᱷᱟ ᱫᱚ ᱵᱮᱱᱟᱣ ᱦᱮᱡ ᱠᱟᱱ ᱛᱟᱵᱚᱱᱟ ᱟᱨ ᱤᱱᱟᱹ ᱟᱹᱨᱤᱪᱟᱹᱞᱤ ᱛᱮᱜᱮ ᱵᱚ ᱪᱟᱞᱟᱜ ᱠᱟᱱᱟ᱾ ᱢᱮᱱᱠᱷᱟᱱ ᱯᱩᱡᱟᱹ ᱯᱟᱴ ᱨᱮᱭᱟᱜ ᱫᱷᱟᱨᱟ ᱵᱚ ᱵᱚᱫᱚᱞ ᱠᱮᱫᱟ ᱟᱨ ᱟᱵᱚᱣᱟᱜ ᱵᱷᱟᱥᱟ ᱦᱚᱸ ᱵᱚᱫᱚᱞ ᱮᱱᱟ᱾ ᱯᱟᱹᱦᱤᱞ ᱛᱷᱚᱲᱟ ᱟᱵᱚ ᱮᱴᱟᱜ ᱵᱷᱟᱥᱟ ᱵᱚ ᱨᱚᱲᱮᱫ ᱛᱟᱦᱮᱱ, ᱱᱤᱛ ᱛᱷᱚᱲᱟ ᱮᱴᱟᱜ ᱵᱷᱟᱥᱟ ᱵᱚ ᱨᱚᱲ ᱮᱫᱟ᱾ ᱟᱪᱪᱷᱟ, ᱢᱟᱹᱡᱷᱤ ᱵᱟᱵᱟ, ᱱᱟᱜ ᱱᱚᱣᱟ ᱧᱮᱞ ᱠᱩᱞᱤ ᱢᱮᱭᱟ ᱱᱚᱰᱮ᱾ ᱱᱤᱛᱚᱜ ᱟᱵᱚᱣᱟᱜ ᱥᱚᱢᱟᱡᱽ ᱨᱮ ᱦᱮᱡ ᱮᱱᱟ, ᱚᱠᱟ ᱫᱚ ᱱᱚᱣᱟ ᱦᱟᱺᱰᱤ ᱯᱩᱡᱟᱹ ᱟᱨ ᱥᱟᱶ ᱥᱟᱶᱛᱮ ᱱᱩᱠᱩ ᱥᱤᱢ ᱥᱩᱠᱨᱤ ᱢᱮᱨᱚᱢ ᱠᱚ, ᱱᱩᱠᱩ ᱠᱚ ᱯᱩᱡᱟᱹ ᱦᱮᱡ ᱮᱱᱟ, ᱟᱨ ᱱᱚᱣᱟ ᱠᱚ ᱱᱤᱛᱚᱜ ᱵᱚᱱ ᱯᱩᱡᱟᱹ ᱟᱹᱜᱩᱭᱮᱫᱟ᱾ ᱟᱫᱚ ᱞᱟᱦᱟ ᱠᱷᱚᱡ ᱚᱠᱟ, ᱩᱱ ᱡᱚᱠᱷᱮᱡ ᱟᱢᱮᱢ ᱢᱮᱱ ᱠᱮᱫ, ᱚᱠᱟ ᱫᱚ ᱟᱵᱚᱣᱟᱜ ᱫᱚ ᱫᱟᱜ ᱟᱨ ᱵᱟᱦᱟ, ᱫᱟᱜ ᱵᱟᱦᱟ ᱯᱩᱡᱟᱹ ᱛᱟᱦᱮᱸ ᱠᱟᱱᱟ, ᱟᱵᱚᱣᱟᱜ ᱢᱚᱱ ᱵᱚᱱ ᱯᱩᱡᱟᱹᱭᱟ, ᱩᱱ ᱡᱚᱠᱷᱮᱡ ᱚᱱᱟ ᱛᱟᱦᱮᱸ ᱠᱟᱱᱟ᱾ ᱟᱨ ᱤᱱᱟᱹ ᱵᱟᱫᱽ ᱨᱮ ᱱᱚᱜᱼᱚᱭ ᱱᱚᱣᱟ ᱠᱚ ᱡᱤᱱᱤᱥ ᱦᱮᱡ ᱮᱱᱟ ᱟᱵᱚ ᱴᱷᱮᱡ, ᱟᱨ ᱱᱚᱣᱟ ᱠᱚᱵᱚᱱ ᱱᱤᱛᱚᱜ ᱵᱚᱱ ᱵᱮᱣᱦᱟᱨ ᱮᱫᱟ᱾ ᱟᱫᱚ ᱱᱚᱣᱟ ᱠᱚ ᱵᱮᱣᱦᱟᱨ ᱠᱟᱛᱮ ᱟᱵᱚᱣᱟᱜ ᱥᱚᱢᱟᱡᱽ ᱛᱤᱱᱟᱹᱜ ᱞᱟᱦᱟᱜ ᱠᱟᱱᱟ ᱥᱮ ᱛᱟᱭᱚᱢᱚᱜ ᱠᱟᱱᱟ, ᱥᱮ ᱚᱠᱟ ᱞᱮᱠᱟ ᱫᱷᱟᱨᱟᱢ ᱧᱮᱞ ᱮᱫᱟ? ᱥᱮ ᱱᱚᱝᱠᱟ ᱱᱚᱣᱟ ᱜᱮ ᱛᱟᱦᱮᱱ ᱠᱷᱟᱡ ᱟᱵᱚᱣᱟᱜ ᱥᱚᱢᱟᱡᱽ ᱫᱚ ᱱᱚᱝᱠᱟ ᱜᱮ ᱟᱨᱦᱚᱸ ᱞᱟᱦᱟᱜ ᱛᱮ ᱪᱟᱞᱟᱣ ᱤᱫᱤᱜᱼᱟ ᱥᱮ ᱛᱟᱭᱚᱢᱚᱜᱼᱟ ᱥᱮ ᱚᱠᱟ ᱞᱮᱠᱟᱜᱼᱟ? ᱟᱵᱚᱣᱟᱜ ᱥᱚᱢᱟᱡᱽ ᱫᱚ ᱛᱮᱦᱮᱧ ᱵᱚ ᱧᱮᱞᱟ, ᱛᱮᱦᱮᱧ ᱢᱟ 15 ᱛᱟᱹᱨᱤᱠᱷ ᱠᱟᱱᱟ, ᱦᱚᱞᱟ ᱛᱟᱦᱮᱸ ᱠᱟᱱᱟ 14 ᱛᱟᱹᱨᱤᱠᱷ, 12, 13, 14, ᱛᱤᱱᱟᱹᱜ ᱰᱷᱮᱨ ᱦᱚᱲ ᱪᱚ ᱢᱟᱱᱫᱟᱨ ᱵᱩᱨᱩ ᱠᱚ ᱪᱟᱞᱟᱣ ᱞᱮᱱᱟ᱾ ᱟᱫᱚ ᱚᱸᱰᱮ ᱠᱚ ᱯᱩᱡᱟᱹ ᱠᱮᱫᱟ, ᱛᱚᱵᱮ ᱚᱸᱰᱮ ᱫᱚ ᱛᱤᱱᱟᱹᱜ ᱰᱷᱮᱨ ᱥᱤᱢ, ᱥᱩᱠᱨᱤ, ᱢᱮᱨᱚᱢ, ᱵᱷᱤᱰᱤ ᱠᱚ ᱯᱩᱡᱟᱹ ᱠᱮᱫ ᱠᱚᱣᱟ᱾ ᱚᱱᱟ ᱯᱩᱡᱟᱹ ᱛᱮᱜᱮ ᱟᱵᱚᱣᱟᱜ ᱫᱷᱚᱨᱚᱢ ᱦᱩᱭᱩᱜᱼᱟ, ᱛᱚ ᱚᱸᱰᱮ ᱪᱮᱫᱟᱜ ᱯᱮ ᱯᱩᱡᱟᱹ ᱞᱮᱫ ᱠᱚᱣᱟ? ᱚᱸᱰᱮ ᱦᱚᱸ ᱯᱩᱡᱟᱹ ᱠᱚᱯᱮ᱾ ᱥᱮ ᱜᱟᱞᱟᱛᱤᱧ ᱢᱮᱱᱫᱟ? ᱟᱫᱚ ᱱᱟᱦᱟᱜ ᱱᱚᱰᱮ ᱱᱤᱭᱟᱹ ᱦᱚᱸᱠᱚ ᱢᱮᱱᱟ, ᱟᱵᱚᱣᱟᱜ ᱫᱚ ᱡᱟᱦᱮᱨ ᱛᱷᱟᱱ, ᱢᱟᱹᱡᱷᱤ ᱛᱷᱟᱱ, ᱱᱚᱣᱟ ᱠᱚ ᱠᱟᱱᱟ, ᱚᱸᱰᱮ ᱦᱟᱸᱰᱮ ᱚᱠᱟ ᱫᱚ ᱢᱟᱱᱫᱟᱨ, ᱚᱸᱰᱮ ᱫᱚ ᱵᱟᱝ ᱠᱟᱱᱟ᱾ ᱛᱚ ᱵᱟᱝ ᱠᱟᱱ ᱠᱷᱟᱡ ᱪᱮᱫᱟᱜ ᱵᱚ ᱪᱟᱞᱟᱜ ᱠᱟᱱᱟ? ᱟᱵᱚᱣᱟᱜ ᱵᱟᱝ ᱠᱟᱱᱟ, ᱛᱚ ᱚᱸᱰᱮ ᱫᱚ ᱪᱟᱞᱟᱜ ᱜᱮ ᱵᱟᱝ ᱡᱟᱹᱨᱩᱲᱟ᱾ ᱟᱫᱚ ᱚᱱᱟ ᱛᱮᱜᱮ ᱟᱵᱚᱣᱟᱜ ᱫᱚᱵᱚ ᱮᱴᱟᱜ ᱥᱮᱫ ᱟᱠᱟᱫᱼᱟ, ᱮᱴᱟᱜᱟᱜ ᱵᱚ ᱟᱯᱱᱟᱨ ᱟᱠᱟᱫᱼᱟ, ᱚᱱᱟ ᱛᱮᱜᱮ ᱟᱵᱚᱣᱟᱜ ᱯᱩᱡᱟᱹ ᱯᱟᱴ ᱫᱚ ᱵᱚᱫᱚᱞ ᱟᱠᱟᱱ ᱛᱟᱵᱚᱱᱟ᱾ ᱥᱮᱫᱟᱭ ᱨᱮᱫᱚ ᱵᱤᱨ ᱫᱤᱥᱚᱢ ᱨᱮᱵᱚ ᱡᱚᱱᱚᱢ ᱞᱮᱱᱟ, ᱵᱤᱨ ᱫᱤᱥᱚᱢ ᱨᱮᱵᱚ ᱰᱮᱨᱟ ᱞᱮᱱᱟ᱾ ᱢᱟᱹᱡᱷᱤ ᱛᱷᱟᱱ ᱪᱤᱠᱟ ᱛᱮᱠᱚ ᱵᱮᱱᱟᱣ ᱠᱮᱫᱟ? ᱥᱟᱹᱜᱩᱱ ᱴᱷᱤᱞᱤ ᱫᱟᱜ ᱠᱚ ᱫᱚᱦᱚ ᱠᱮᱫᱟ᱾ ᱵᱤᱨ ᱵᱷᱤᱛᱨᱤ ᱨᱮ ᱥᱟᱹᱜᱩᱱ ᱴᱷᱤᱞᱤ ᱫᱟᱜ ᱠᱚ ᱫᱚᱦᱚ ᱠᱮᱫᱟ᱾ ᱱᱚᱣᱟ ᱥᱟᱹᱜᱩᱱ ᱴᱷᱤᱞᱤ ᱫᱟᱜ ᱡᱩᱫᱤ ᱯᱮᱨᱮᱡ ᱜᱮ ᱛᱟᱦᱮᱸ ᱟᱸᱜᱟ ᱞᱮᱱᱠᱷᱟᱱ, ᱛᱚ ᱱᱚᱰᱮ ᱫᱚ ᱡᱟᱦᱮᱨ ᱛᱷᱟᱱ ᱵᱚ ᱵᱮᱱᱟᱣᱟ᱾ ᱱᱚᱣᱟ ᱥᱟᱹᱜᱩᱱ ᱴᱷᱤᱞᱤ ᱫᱟᱜ ᱱᱚᱰᱮ ᱡᱩᱫᱤ ᱯᱮᱨᱮᱡ ᱜᱮ ᱛᱟᱦᱮᱸ ᱟᱸᱜᱟ ᱞᱮᱱᱠᱷᱟᱡ, ᱛᱚ ᱱᱚᱰᱮ ᱫᱚ ᱢᱟᱹᱡᱷᱤ ᱛᱷᱟᱱ ᱵᱚ ᱵᱮᱱᱟᱣᱟ᱾ ᱛᱚ ᱩᱱ ᱡᱚᱠᱷᱮᱡ ᱫᱟᱲᱮ ᱪᱮᱫᱟᱜ ᱵᱟᱠᱚ ᱯᱩᱡᱟᱹ ᱞᱮᱫ ᱠᱚᱣᱟ? ᱤᱧ ᱫᱚ ᱵᱟᱹᱧ ᱢᱮᱱᱟ, ᱱᱤᱛ ᱦᱚᱸ ᱜᱩᱨᱩ ᱵᱟᱵᱟ ᱠᱚᱠᱚ ᱥᱮᱨᱮᱧᱟ, ᱱᱤᱛ ᱦᱚᱸᱠᱚ ᱥᱮᱨᱮᱧ ᱫᱟ᱾ ᱟᱫᱚ ᱛᱚᱵᱮ ᱥᱤᱢ ᱥᱩᱠᱨᱤ ᱯᱩᱡᱟᱹ ᱨᱮᱭᱟᱜ ᱠᱟᱱ ᱠᱷᱟᱡ, ᱫᱟᱜ ᱵᱟᱦᱟ ᱞᱟᱹᱰᱩ ᱢᱤᱴᱷᱟᱹᱭ ᱯᱩᱡᱟᱹ ᱨᱮᱭᱟᱜ ᱪᱮᱫᱟᱜ ᱯᱮ ᱥᱮᱨᱮᱧ ᱫᱟ? ᱚᱱᱟ ᱥᱤᱢ ᱥᱩᱠᱨᱤ ᱯᱩᱡᱟᱹ ᱨᱮᱭᱟᱜ ᱜᱮ ᱥᱮᱨᱮᱧ ᱢᱮ᱾ ᱟᱨ ᱥᱤᱢ ᱥᱩᱠᱨᱤ ᱯᱩᱡᱟᱹ ᱛᱮ ᱩᱱᱟᱹᱜ ᱫᱷᱚᱨᱚᱢ ᱦᱩᱭᱩᱜ ᱠᱟᱱ ᱠᱷᱟᱡ, ᱛᱚᱵᱮ ᱦᱟᱹᱛᱤ ᱵᱚ ᱯᱩᱡᱟᱹᱭᱮᱭᱟ, ᱟᱨᱦᱚᱸ ᱡᱟᱹᱥᱛᱤ ᱧᱚᱜ ᱫᱷᱚᱨᱚᱢ ᱦᱩᱭᱩᱜᱼᱟ᱾ ᱞᱟᱹᱴᱩ ᱫᱟᱲᱮ᱾ ᱟᱫᱚ ᱚᱱᱟ ᱞᱮᱠᱟᱛᱮ ᱯᱨᱟᱠᱨᱤᱛᱤᱠ ᱯᱩᱡᱟᱹ ᱨᱮᱫᱚ ᱱᱚᱣᱟ ᱠᱚᱫᱚ ᱤᱧᱟᱹᱜ ᱢᱮᱱ ᱞᱮᱠᱟᱛᱮ, ᱤᱧᱟᱹᱜ ᱵᱟᱰᱟᱭ ᱞᱮᱠᱟᱛᱮ ᱫᱚ ᱵᱟᱝ ᱠᱟᱱᱟ᱾ ᱛᱚᱵᱮ ᱥᱤᱫᱷᱟᱹ ᱥᱤᱫᱷᱤ ᱛᱮ ᱟᱢ ᱢᱮᱱ ᱦᱚᱪᱚ ᱠᱮᱭᱟ, ᱵᱚᱞᱮ ᱚᱠᱟ ᱫᱚ ᱱᱤᱛᱚᱜ ᱥᱤᱢ, ᱥᱩᱠᱨᱤ, ᱢᱮᱨᱚᱢ ᱠᱚ ᱱᱩᱠᱩ ᱠᱚ ᱯᱩᱡᱟᱹᱜ ᱠᱟᱱ ᱥᱮ ᱦᱟᱺᱰᱤ ᱠᱚᱵᱚᱱ ᱪᱚᱰᱚᱨᱮᱫ ᱠᱟᱱ, ᱱᱚᱣᱟ ᱠᱚᱫᱚ ᱮᱠᱟᱞ ᱵᱟᱝ ᱠᱟᱱ ᱛᱟᱵᱚᱱᱟ ᱟᱨ ᱵᱟᱝ ᱦᱩᱭ ᱞᱮᱱ ᱠᱷᱟᱡ ᱜᱮ ᱵᱮᱥᱚᱜᱼᱟ᱾ ᱵᱟᱝ ᱦᱩᱭ ᱞᱮᱱ ᱠᱷᱟᱡ ᱜᱮ ᱵᱮᱥᱚᱜᱼᱟ, ᱤᱧᱟᱹᱜ ᱢᱮᱱ ᱞᱮᱠᱟ ᱛᱮᱫᱚ᱾ ᱧᱮᱞ ᱯᱮ, ᱟᱵᱚ ᱫᱚᱵᱚ ᱥᱮᱫᱟᱭ ᱡᱩᱜᱽ, ᱚᱠᱟ ᱤᱧ ᱨᱮᱱ ᱜᱚᱲᱚᱢᱤᱧ ᱦᱟᱲᱟᱢ ᱠᱚ ᱛᱟᱦᱮᱸ ᱠᱟᱱ, ᱩᱱᱤ ᱦᱚᱸ 1928 ᱨᱮ ᱱᱚᱰᱮ ᱢᱟᱹᱡᱷᱤ ᱵᱟᱦᱟᱞᱤ ᱞᱮᱱᱟ, 18 ᱨᱮ᱾ ᱟᱨ ᱩᱱᱤ ᱤᱝᱨᱮᱡᱽ ᱚᱠᱛᱮ ᱨᱮᱦᱚᱸ ᱟᱭᱢᱟ ᱫᱤᱱ ᱢᱟᱹᱡᱷᱤ ᱪᱟᱞᱟᱣ ᱠᱟᱫᱟ᱾ ᱩᱱ ᱡᱚᱠᱷᱮᱡ ᱠᱚ ᱢᱮᱱᱟ, ᱦᱟᱺᱰᱤ ᱯᱟᱹᱣᱨᱟᱹ ᱫᱚ ᱮᱠᱮᱱ ᱯᱚᱨᱚᱵᱽ ᱨᱮᱜᱮ ᱠᱚ ᱧᱩᱭᱮᱫ ᱛᱟᱦᱮᱱᱟ᱾ ᱥᱚᱦᱨᱟᱭᱚᱜᱼᱟ ᱵᱚ, ᱵᱟᱦᱟᱜ ᱟᱵᱚ, ᱩᱱ ᱡᱚᱠᱷᱮᱡ ᱠᱚ ᱫᱚᱦᱚᱭᱟ ᱟᱨ ᱩᱱ ᱡᱚᱠᱷᱮᱡ ᱜᱮᱠᱚ ᱧᱩᱭᱟ, ᱪᱚᱰᱚᱨᱟᱠᱚ ᱟᱨ ᱠᱚ ᱧᱩᱭᱟ᱾ ᱟᱫᱚ ᱱᱮᱛᱟᱨ ᱫᱚ ᱛᱚᱵᱮ ᱫᱤᱱᱟᱹᱢ ᱫᱤᱱ ᱵᱚ ᱯᱚᱨᱚᱵᱚᱜ ᱠᱟᱱᱟ, ᱚᱱᱟ ᱤᱭᱟᱹᱛᱮ ᱦᱟᱹᱴᱤᱭᱟᱹ ᱵᱟᱹᱴᱤᱭᱟᱹ ᱮᱠᱮᱱ ᱦᱟᱺᱰᱤ ᱜᱮ᱾ ᱟᱨ ᱱᱚᱣᱟ ᱦᱟᱺᱰᱤ ᱠᱟᱨᱚᱱ ᱛᱮᱜᱮ ᱟᱵᱚᱣᱟᱜ ᱵᱮᱵᱚᱥᱛᱷᱟ ᱫᱚ ᱮᱴᱟᱜ ᱥᱮᱫ ᱪᱟᱞᱟᱜ ᱠᱟᱱᱟ᱾ ᱦᱟᱺᱰᱤ ᱠᱟᱨᱚᱱ ᱛᱮᱜᱮ ᱛᱮᱦᱮᱧ ᱟᱭᱢᱟ ᱰᱷᱮᱨ ᱦᱚᱲ ᱡᱩᱢᱤ ᱡᱟᱭᱜᱟ ᱠᱚ ᱟᱹᱠᱷᱨᱤᱧ ᱮᱫᱟ, ᱤᱧᱟᱹᱜ ᱧᱮᱞ ᱞᱮᱠᱟ ᱛᱮᱜᱮ᱾ ᱦᱟᱺᱰᱤ ᱯᱟᱹᱣᱨᱟᱹ ᱧᱩ ᱛᱮ ᱟᱭᱢᱟ ᱞᱮᱠᱟᱱ ᱨᱳᱜᱽ ᱠᱟᱨᱚᱱ ᱧᱟᱢᱮᱫ ᱠᱚᱣᱟ᱾ ᱟᱫᱚ ᱪᱤᱠᱟᱹᱛᱮ ᱵᱮᱥᱚᱜᱼᱟ? ᱵᱟᱡᱟᱨ ᱨᱮᱱ ᱦᱚᱲ ᱫᱚ ᱤᱧ ᱫᱚ ᱡᱟᱭᱜᱟᱧ ᱟᱹᱠᱷᱨᱤᱧᱟ, ᱨᱟᱱ ᱦᱚᱪᱚᱜ ᱟᱹᱧ᱾ ᱟᱨ ᱪᱮᱫ ᱥᱮᱫᱟᱭ ᱡᱩᱜᱽ ᱨᱮᱱ ᱦᱚᱲ ᱵᱟᱠᱚ ᱨᱩᱣᱟᱹ ᱦᱟᱹᱥᱩ ᱞᱮᱱᱟ? ᱵᱟᱠᱚ ᱜᱚᱡ ᱞᱮᱱᱟ? ᱡᱚᱱᱚᱢ ᱟᱠᱟᱱ ᱠᱷᱟᱱ ᱜᱩᱡᱩᱜ ᱜᱮᱭᱟ, ᱟᱞᱚᱢ ᱵᱚᱛᱚᱨᱚᱜᱼᱟ᱾ ᱚᱱᱮ ᱪᱚ ᱟᱢ ᱫᱚ ᱟᱢᱟᱜ ᱯᱨᱟᱠᱨᱤᱛᱤᱠ ᱫᱷᱚᱨᱚᱢ, ᱟᱢ ᱨᱮᱱ ᱯᱮᱭᱟ ᱫᱮᱣᱛᱟ ᱧᱩᱛᱩᱢ ᱨᱮ ᱯᱟᱹᱛᱭᱟᱹᱣ ᱛᱟᱦᱮᱱ ᱢᱮ᱾ ᱛᱚ ᱟᱢᱟᱜ ᱚᱠᱟ ᱫᱚ ᱱᱚᱣᱟ ᱥᱚᱝᱥᱟᱨ, ᱚᱠᱟ ᱫᱷᱟᱹᱨᱛᱤ ᱨᱮ ᱟᱢ ᱪᱮᱫ ᱠᱟᱹᱢᱤ ᱞᱟᱹᱜᱤᱫ ᱮᱢ ᱦᱮᱡ ᱟᱠᱟᱱ, ᱪᱟᱸᱫᱚ ᱚᱠᱟᱴᱟᱜ ᱠᱟᱹᱢᱤ ᱞᱟᱹᱜᱤᱫ ᱠᱩᱞ ᱠᱟᱜ ᱢᱮ, ᱚᱱᱟ ᱠᱟᱹᱢᱤ ᱯᱩᱨᱟᱹᱜ ᱛᱟᱢᱟ᱾ ᱟᱨ ᱚᱱᱟ ᱠᱟᱹᱢᱤ, ᱚᱱᱟ ᱵᱟᱢ ᱠᱟᱹᱢᱤ ᱠᱷᱟᱡ ᱫᱷᱚᱨᱚᱢ ᱜᱮ ᱵᱟᱹᱱᱩᱜ ᱛᱟᱢᱟ᱾ ᱱᱚᱰᱮ ᱥᱤᱢ ᱥᱩᱠᱨᱤ ᱯᱩᱡᱟᱹ ᱠᱟᱛᱮ ᱟᱵᱚ ᱵᱚ ᱢᱮᱱᱟ, "ᱢᱟ ᱪᱟᱸᱫᱚ ᱵᱟᱵᱟ ᱫᱟᱜᱽ ᱢᱮ", ᱛᱷᱚᱲᱮ ᱫᱟᱜᱟ᱾ ᱢᱤᱫᱴᱮᱡ ᱫᱚᱢ ᱜᱚᱡᱮᱭᱟ ᱟᱨ ᱱᱚᱛᱮ ᱫᱚᱢ ᱢᱮᱱᱫᱟᱧ ᱫᱷᱚᱨᱚᱢᱟ᱾ ᱟᱵᱚ ᱥᱤᱢ ᱥᱩᱠᱨᱤ ᱠᱚ ᱠᱚᱢᱡᱳᱨ ᱜᱮᱭᱟ, ᱥᱟᱵ ᱰᱷᱩᱢᱟᱹᱜ ᱠᱟᱛᱮ ᱠᱚ ᱜᱚᱡ ᱮᱫ ᱵᱚᱱᱟ᱾ ᱛᱤᱦᱤᱧ ᱡᱩᱫᱤ ᱟᱵᱚ ᱡᱟᱦᱟᱸᱭ ᱦᱚᱲ ᱵᱚ ᱜᱚᱡ ᱞᱮᱠᱷᱟᱡ, ᱛᱤᱱᱟᱹᱜ ᱦᱚᱲ ᱠᱚ ᱨᱟᱜᱟ, ᱢᱟᱥᱮ ᱯᱷᱟᱞᱱᱟ ᱫᱚᱠᱚ ᱜᱚᱡ ᱠᱮᱫᱮᱭᱟ᱾ ᱛᱤᱱᱟᱹᱜ ᱠᱮᱥ ᱢᱚᱠᱚᱨᱫᱚᱢᱟ ᱦᱩᱭᱩᱜ ᱠᱟᱱᱟ, ᱛᱤᱱᱟᱹᱜ ᱚᱱᱟᱨᱮ ᱡᱩᱞᱩᱥ ᱦᱩᱭᱩᱜ ᱠᱟᱱᱟ, ᱟᱭᱢᱟ ᱞᱮᱠᱟᱱᱟᱜ ᱪᱮᱫ ᱠᱚᱪᱚ ᱦᱩᱭᱩᱜ ᱠᱟᱱᱟ, ᱡᱮᱞ ᱠᱚ ᱪᱟᱞᱟᱜ ᱠᱟᱱᱟ᱾ ᱛᱚ ᱪᱮᱫ ᱛᱚᱵᱮ ᱛᱮᱦᱮᱧ ᱟᱵᱚ ᱩᱱᱠᱩ ᱵᱚ ᱜᱚᱡ ᱮᱫ ᱠᱚᱣᱟ, ᱩᱱᱠᱩ ᱦᱚᱸ ᱛᱚ ᱠᱚ ᱢᱟᱱᱣᱟ ᱠᱟᱱ ᱜᱮᱭᱟ᱾ ᱪᱮᱫ ᱛᱚᱵᱮ ᱟᱵᱚ ᱟᱯᱨᱟᱫᱷᱤ ᱵᱚ ᱵᱟᱝ ᱠᱟᱱᱟ? ᱟᱵᱚ ᱦᱚᱸᱵᱚ ᱟᱯᱨᱟᱫᱷᱤ ᱠᱟᱱᱟ᱾ ᱟᱪᱪᱷᱟ, ᱢᱟᱹᱡᱷᱤ ᱵᱟᱵᱟ, ᱱᱚᱰᱮ ᱱᱟᱦᱟᱜ ᱱᱚᱣᱟ ᱦᱟᱺᱰᱤ ᱯᱟᱹᱣᱨᱟᱹ ᱨᱮᱭᱟᱜ ᱠᱟᱛᱷᱟᱢ ᱱᱚᱰᱮᱢ ᱞᱟᱹᱭ ᱠᱮᱫᱟ, ᱟᱨ ᱱᱚᱣᱟᱛᱮ ᱵᱟᱹᱲᱤᱡᱚᱜ ᱠᱟᱱ ᱡᱟᱭᱜᱟ ᱡᱩᱢᱤ ᱠᱚ ᱟᱹᱠᱷᱨᱤᱧᱚᱜ ᱠᱟᱱ, ᱱᱚᱣᱟ ᱠᱚ ᱞᱟᱹᱭ ᱠᱮᱫᱟ, ᱱᱚᱣᱟ ᱠᱟᱠᱷᱟᱱ ᱛᱮ ᱟᱵᱚ ᱡᱟᱭᱜᱟ ᱡᱩᱢᱤ ᱠᱚ ᱟᱹᱠᱷᱨᱤᱧᱚᱜ ᱠᱟᱱ ᱛᱟᱵᱚᱱᱟ, ᱱᱚᱣᱟ ᱛᱮᱵᱚᱱ ᱟᱹᱠᱷᱨᱤᱧ ᱮᱫᱟ᱾ ᱟᱫᱚ ᱱᱚᱰᱮ ᱱᱟᱦᱟᱜ ᱢᱤᱫᱴᱮᱱ ᱤᱧ ᱫᱤᱥᱟᱹᱭᱮᱭᱟ, ᱢᱤᱫᱴᱮᱱ ᱡᱟᱢᱛᱟᱲᱟ ᱥᱮᱫ ᱨᱮᱱ ᱥᱩᱨᱮᱥ ᱢᱩᱨᱢᱩ᱾ ᱟᱫᱚ ᱱᱩᱭ ᱱᱚᱣᱟ ᱦᱟᱺᱰᱤ ᱯᱟᱹᱣᱨᱟᱹ ᱵᱚᱱᱫ ᱞᱟᱹᱜᱤᱫ ᱱᱩᱭ ᱟᱡ ᱮ ᱠᱩᱨᱩᱢᱩᱴᱩ ᱠᱟᱫᱟ, ᱯᱨᱚᱭᱟᱥ ᱠᱟᱫᱟᱭ᱾ ᱟᱪᱪᱷᱟ, ᱟᱪᱪᱷᱟ᱾ ᱟᱫᱚ ᱱᱚᱝᱠᱟ ᱠᱚ ᱢᱮᱱ ᱮᱫᱟ, ᱵᱚᱞᱮ ᱟᱵᱚᱣᱟᱜ ᱱᱚᱣᱟ ᱚᱠᱟ ᱫᱚ ᱦᱟᱺᱰᱤ ᱯᱟᱹᱣᱨᱟᱹ ᱢᱮᱞᱟ ᱴᱷᱮᱞᱟ ᱨᱮ ᱟᱹᱠᱷᱨᱤᱧᱚᱜ ᱠᱟᱱᱟ, ᱟᱨ ᱥᱮ ᱦᱟᱹᱴᱭᱟᱹ ᱵᱟᱹᱴᱭᱟᱹ ᱨᱮ, ᱪᱚᱠ ᱪᱟᱨᱦᱟ ᱨᱮ, ᱥᱮ ᱥᱚᱲᱚᱠ ᱟᱲᱮ ᱨᱮ ᱱᱚᱝᱠᱟᱛᱮ ᱟᱹᱠᱷᱨᱤᱧᱚᱜ ᱠᱟᱱᱟ᱾ ᱟᱫᱚ ᱱᱚᱣᱟ ᱠᱚᱨᱮ ᱟᱵᱚ ᱦᱟᱺᱰᱤ ᱵᱚᱱ ᱵᱚᱱᱫᱟ, ᱢᱮᱱᱠᱷᱟᱱ ᱦᱟᱺᱰᱤ ᱫᱚᱵᱚᱱ ᱧᱩᱭᱟ ᱟᱵᱚᱣᱟᱜ ᱥᱚᱢᱟᱡᱽ ᱛᱟᱞᱟᱨᱮ᱾ ᱟᱫᱚ ᱱᱚᱣᱟ ᱟᱢ ᱪᱮᱫ ᱞᱮᱠᱟᱢ ᱧᱮᱞ ᱮᱫᱟ? ᱵᱚᱞᱮ, ᱢᱤᱫ ᱤᱧᱟᱹᱜ ᱧᱮᱞ ᱞᱮᱠᱟ ᱛᱮᱫᱚ, ᱩᱱᱤ ᱚᱠᱟᱭ ᱨᱚᱲᱮᱫ ᱠᱟᱱ, ᱢᱤᱫᱴᱮᱡ ᱫᱚ ᱚᱱᱟ ᱦᱚᱸ ᱥᱟᱹᱦᱤ ᱜᱮᱭᱟ, ᱴᱷᱤᱠ ᱜᱮᱭᱟ᱾ ᱟᱢᱮᱢ ᱧᱩ ᱦᱮᱣᱟᱣ ᱠᱟᱱᱟ, ᱡᱚᱢ ᱦᱮᱣᱟᱣ ᱠᱟᱱᱟ, ᱟᱢ ᱯᱚᱨᱚᱵᱮᱢ ᱢᱟᱱᱟᱣ ᱫᱟᱢ, ᱯᱩᱡᱟᱹ ᱯᱟᱴ ᱫᱟᱢ, ᱯᱨᱚᱥᱟᱫᱽ ᱞᱮᱠᱟᱛᱮ᱾ ᱥᱮᱫᱟᱭ ᱦᱚᱲ ᱫᱚ ᱱᱚᱝᱠᱟ ᱫᱚ ᱵᱟᱠᱚ ᱧᱩ ᱜᱩᱲᱫᱟᱹᱣ ᱠᱚᱜ ᱠᱟᱱ ᱛᱟᱦᱮᱱᱟ, ᱯᱨᱚᱥᱟᱫᱽ ᱞᱮᱠᱟ ᱛᱮᱠᱚ ᱧᱩᱭᱮᱫ ᱛᱟᱦᱮᱱᱟ᱾ ᱱᱚᱝᱠᱟ ᱧᱩ ᱜᱩᱲᱫᱟᱹᱣ ᱫᱚ ᱵᱟᱝ, ᱥᱮ ᱦᱟᱴ ᱵᱟᱴ ᱥᱮ ᱢᱮᱞᱟ ᱴᱷᱮᱞᱟ ᱪᱷᱟᱛᱟ ᱯᱟᱛᱟ ᱨᱮᱫᱚ ᱵᱟᱝ, ᱮᱠᱮᱱ ᱟᱠᱚ ᱟᱛᱳ ᱥᱚᱢᱟᱡᱽ ᱨᱮᱜᱮ ᱛᱟᱦᱮᱸ ᱠᱟᱱᱟ᱾ ᱟᱫᱚ ᱚᱱᱟᱛᱮ ᱟᱢ ᱩᱱᱤᱭᱟᱜ ᱚᱠᱟ ᱠᱟᱛᱷᱟᱢ ᱞᱟᱹᱭᱫᱟ, ᱚᱱᱟ ᱦᱚᱸ ᱢᱤᱫ ᱦᱤᱥᱟᱹᱵ ᱛᱮᱫᱚ ᱤᱧᱤᱧ ᱜᱚᱲᱚ ᱟᱛᱟᱭ ᱠᱟᱱ ᱜᱮᱭᱟ, ᱡᱮ ᱠᱤ ᱟᱵᱚᱣᱟᱜ ᱥᱚᱢᱟᱡᱽ ᱛᱟᱞᱟ ᱨᱮᱜᱮ ᱵᱚ ᱫᱚᱦᱚᱭᱟ, ᱮᱴᱟᱜ ᱨᱮᱫᱚ ᱵᱟᱝ᱾ ᱦᱮᱸ, ᱱᱟᱦᱟᱜ ᱱᱚᱰᱮ ᱢᱟᱹᱡᱷᱤ ᱵᱟᱵᱟᱢ ᱢᱮᱱ ᱠᱮᱫᱟ, ᱚᱱᱟ ᱟᱢ ᱦᱚᱸᱢ ᱢᱮᱱ ᱠᱮᱫ ᱜᱮᱭᱟ, ᱵᱚᱞᱮ ᱚᱠᱟ ᱫᱚ ᱱᱚᱣᱟ ᱦᱟᱺᱰᱤ ᱯᱟᱹᱣᱨᱟᱹ ᱟᱵᱚ ᱥᱚᱢᱟᱡᱽ ᱛᱟᱞᱟ ᱨᱮᱵᱚᱱ ᱧᱩᱭᱟ, ᱢᱮᱱᱠᱷᱟᱱ ᱵᱟᱨᱦᱮ ᱨᱮᱫᱚ ᱵᱟᱝ᱾ ᱵᱟᱝ᱾ ᱟᱫᱚ ᱤᱧ ᱱᱟᱦᱟᱜ ᱱᱚᱰᱮ ᱱᱚᱝᱠᱟᱧ ᱢᱮᱱᱟ, ᱡᱮᱭᱥᱮ ᱟᱵᱚᱣᱟᱜ ᱥᱚᱢᱟᱡᱽ ᱛᱟᱞᱟᱨᱮ ᱡᱟᱦᱟᱸᱭ ᱡᱩᱫᱤ ᱦᱟᱺᱰᱤ ᱧᱩᱭ ᱠᱷᱟᱡ, ᱛᱚᱵᱮ ᱟᱵᱚᱣᱟᱜ ᱥᱚᱢᱟᱡᱽ ᱛᱟᱞᱟᱨᱮ ᱧᱩᱭ ᱠᱷᱟᱡ ᱟᱵᱚᱣᱟᱜ ᱥᱚᱢᱟᱡᱽ ᱜᱮᱭ ᱵᱟᱹᱲᱤᱡᱟ, ᱮᱴᱟᱜ ᱨᱮ ᱧᱩᱭ ᱠᱷᱟᱡ ᱮᱴᱟᱜ ᱨᱮᱭ ᱵᱟᱹᱲᱤᱡᱟ᱾ ᱟᱫᱚ ᱪᱮᱫ ᱞᱮᱠᱟ ᱟᱵᱚᱣᱟᱜ ᱥᱚᱢᱟᱡᱽ ᱛᱟᱞᱟᱨᱮ ᱧᱩᱭ ᱠᱷᱟᱡ ᱟᱵᱚᱣᱟᱜ ᱥᱚᱢᱟᱡᱽ ᱫᱚ ᱵᱟᱭ ᱵᱟᱹᱲᱤᱡᱟ ᱥᱮ ᱪᱮᱫ ᱞᱮᱠᱟ? ᱵᱟᱝ, ᱮᱱᱛᱮ ᱦᱟᱺᱰᱤ ᱫᱚᱠᱚ ᱧᱩᱭᱟ ᱯᱨᱚᱥᱟᱫᱽ ᱞᱮᱠᱟᱛᱮ, ᱧᱩ ᱜᱩᱲᱫᱟᱹᱣ ᱠᱚᱜ ᱫᱚ ᱵᱟᱝ, ᱯᱨᱚᱥᱟᱫᱽ ᱞᱮᱠᱟ ᱛᱮᱠᱚ ᱧᱩᱭᱟ᱾ ᱯᱨᱚᱥᱟᱫᱽ ᱵᱚ ᱡᱚᱢ ᱮᱫᱟ, ᱪᱮᱫ ᱯᱨᱚᱥᱟᱫᱽ ᱡᱚᱢ ᱛᱮᱫᱚ ᱵᱚ ᱵᱤᱜ ᱠᱟᱱᱟ? ᱵᱟᱝ᱾ ᱚᱱᱟ ᱤᱭᱟᱹᱛᱮ ᱚᱠᱚᱭ ᱡᱩᱫᱤᱢ ᱚᱱᱟᱢ ᱯᱩᱡᱟᱹ ᱦᱮᱣᱟᱣ ᱠᱟᱱ ᱠᱷᱟᱡ ᱫᱚ ᱯᱨᱚᱥᱟᱫᱽ ᱞᱮᱠᱟᱛᱮ ᱧᱩᱭ ᱢᱮ, ᱧᱩ ᱠᱟᱛᱮ ᱫᱚ ᱟᱞᱚᱢ ᱵᱷᱩᱞᱟ᱾ ᱟᱪᱪᱷᱟ, ᱱᱟᱦᱟᱜ ᱢᱟᱹᱡᱷᱤ ᱵᱟ, ᱚᱠᱟ ᱯᱨᱚᱥᱟᱫᱽ ᱞᱮᱠᱟᱢ ᱞᱟᱹᱭ ᱠᱮᱫᱟ, ᱚᱱᱟᱜᱮ ᱢᱤᱫᱴᱮᱡ ᱠᱟᱛᱷᱟᱧ ᱞᱟᱹᱭᱟᱢ ᱠᱟᱱᱟ᱾ ᱟᱞᱮ ᱟᱛᱳ ᱨᱮᱭᱟᱜ ᱠᱟᱛᱷᱟ, ᱚᱸᱰᱮ ᱠᱚ ᱵᱷᱟᱸᱰᱟᱱᱚᱜ ᱠᱟᱱ ᱛᱟᱦᱮᱱᱟ᱾ ᱟᱫᱚ ᱚᱱᱟ ᱵᱷᱟᱸᱰᱟᱱ ᱨᱮᱭᱟᱜ ᱠᱟᱛᱷᱟ ᱜᱤᱧ ᱫᱤᱥᱟᱹ ᱠᱮᱫᱟ᱾ ᱟᱫᱚ ᱚᱸᱰᱮᱧ ᱪᱟᱞᱟᱣᱱᱟ, ᱥᱤᱢ ᱠᱚ ᱠᱩᱴᱟᱹᱢᱮᱫ ᱠᱚᱣᱟ᱾ ᱟᱨ ᱛᱚᱵᱮ ᱢᱤᱫ ᱜᱷᱟᱹᱲᱤ ᱠᱚ ᱠᱩᱴᱟᱹᱢ ᱠᱮᱫ ᱠᱚᱣᱟ, ᱟᱫᱷᱟ ᱜᱷᱚᱱᱴᱟ, 1 ᱜᱷᱚᱱᱴᱟ ᱜᱟᱱ᱾ ᱛᱚ ᱟᱹᱰᱤ ᱢᱚᱡᱽ ᱠᱚ ᱵᱟᱠᱷᱮᱬᱮᱫ ᱛᱟᱦᱮᱱᱟ᱾ ᱚᱱᱟ ᱵᱷᱟᱸᱰᱟᱱ ᱨᱮ ᱟᱹᱰᱤ ᱢᱚᱡᱽ ᱠᱚ ᱵᱟᱠᱷᱮᱬᱟ, ᱢᱟ ᱛᱚᱵᱮ ᱮᱢᱟᱢ ᱠᱟᱱ, ᱪᱟᱞᱟᱢ ᱠᱟᱱ, ᱯᱷᱟᱞᱱᱟ, ᱱᱩᱭ ᱠᱩᱥᱤᱛᱮ ᱠᱩᱥᱟᱹᱞ ᱛᱮ ᱪᱮᱫ ᱞᱮᱠᱟ, ᱩᱱᱟᱹᱜ ᱫᱚ ᱱᱟᱦᱟᱜ ᱵᱟᱹᱧ ᱵᱟᱲᱟᱭᱟ, ᱢᱮᱱᱠᱷᱟᱱ ᱟᱹᱰᱤ ᱢᱚᱡᱽ ᱮᱱᱦᱚᱸᱧ ᱟᱸᱡᱚᱢᱮᱫ ᱠᱚ ᱛᱟᱦᱮᱱᱟ, ᱟᱹᱰᱤ ᱢᱚᱡᱽ ᱠᱚ ᱵᱟᱠᱷᱮᱬᱮᱫ ᱛᱟᱦᱮᱱᱟ᱾ ᱡᱮᱭᱥᱮ ᱡᱮᱭᱥᱮ ᱱᱟᱦᱟᱜ 1 ᱜᱷᱚᱱᱴᱟ ᱜᱟᱱ ᱠᱚ ᱠᱩᱴᱟᱹᱢ ᱠᱮᱫ ᱠᱚᱣᱟ᱾ ᱛᱟᱭᱚᱢ ᱛᱮᱫᱚ ᱡᱚᱛᱚ ᱦᱚᱲ ᱟᱹᱣᱲᱤ ᱜᱮ ᱛᱟᱭᱚᱢ ᱛᱮᱫᱚ ᱵᱮᱢᱟᱹᱨᱤᱭᱟᱹ ᱡᱩᱫᱟᱹ ᱡᱩᱫᱟᱹ ᱚᱸᱰᱮ ᱵᱟᱠᱷᱮᱬ ᱠᱚ ᱮᱦᱚᱵ ᱮᱱᱟ᱾ ᱟᱫᱚ ᱪᱮᱫ ᱱᱚᱣᱟ ᱪᱮᱫ ᱞᱮᱠᱟ? ᱟᱫᱚ ᱱᱚᱣᱟ ᱠᱟᱹᱴᱤᱡ ᱪᱩᱞᱩᱝ ᱥᱮ ᱟᱢᱮᱢ ᱢᱮᱱ ᱠᱮᱫ ᱯᱟᱨᱥᱟᱫ ᱞᱮᱠᱟ, ᱚᱸᱰᱮᱱᱟᱜ ᱯᱟᱨᱥᱟᱫ ᱧᱩ ᱛᱮᱜᱮ ᱪᱚᱠᱚ ᱩᱱᱠᱩ ᱢᱟᱠᱚ ᱚᱱᱠᱟᱣ ᱠᱟᱱᱟ᱾ ᱟᱫᱚ ᱪᱮᱫ ᱱᱚᱣᱟ ᱟᱵᱚᱣᱟᱜ ᱥᱚᱢᱟᱡᱽ ᱨᱮ ᱡᱩᱛᱩᱜ ᱠᱟᱱᱟ ᱥᱮ ᱵᱟᱹᱲᱤᱡᱚᱜ ᱠᱟᱱᱟ? ᱵᱚᱞᱮ ᱯᱟᱨᱥᱟᱫ ᱞᱮᱠᱟ ᱛᱮᱫᱚ ᱠᱚ ᱢᱮᱱ, ᱜᱷᱟᱱᱮ ᱜᱷᱟᱱᱮ ᱫᱚ ᱵᱟᱠᱚ ᱧᱩᱭᱟ᱾ ᱯᱟᱨᱥᱟᱫ ᱞᱮᱠᱟ ᱛᱮᱫᱚ ᱢᱤᱫ ᱫᱚᱢ ᱜᱮᱠᱚ ᱧᱩᱭᱟ᱾ ᱟᱫᱚ ᱜᱷᱟᱱᱮ ᱜᱷᱟᱱᱮᱢ ᱧᱩᱭ ᱠᱷᱟᱡ ᱫᱚ ᱚᱱᱛᱮ ᱯᱟᱨᱥᱟᱫ ᱦᱚᱸ ᱮᱱᱛᱮᱢ ᱡᱚᱢ ᱵᱤᱜ ᱜᱮᱭᱟ᱾ ᱟᱫᱚ ᱯᱟᱨᱥᱟᱫ ᱫᱚ ᱚᱱᱟ ᱜᱮᱠᱚ ᱢᱮᱛᱟᱜᱼᱟ, ᱯᱟᱨᱥᱟᱫ ᱫᱚ ᱢᱤᱫ ᱫᱚᱢᱮᱢ ᱮᱢᱟᱜ ᱢᱮᱭᱟ, ᱡᱚᱢ ᱠᱮᱫᱟᱢ, ᱚᱱᱟ ᱠᱟᱱᱟ ᱯᱟᱨᱥᱟᱫ ᱫᱚ᱾ ᱟᱨ ᱜᱷᱟᱱᱮ ᱜᱷᱟᱱᱮ ᱚᱱᱟ ᱜᱮ ᱡᱩᱫᱤᱢ ᱯᱨᱚᱭᱳᱜᱮᱫ ᱠᱷᱟᱡ, ᱛᱚ ᱚᱱᱟ ᱫᱚ ᱯᱟᱨᱥᱟᱫ ᱨᱩᱯ ᱨᱮᱫᱚ ᱵᱟᱝ ᱦᱩᱭ ᱞᱮᱱᱟ᱾ ᱟᱫᱚ ᱚᱱᱟ ᱤᱭᱟᱹᱛᱮ ᱩᱱᱠᱩ ᱫᱚ ᱜᱟᱹᱞᱛᱤ ᱠᱚ ᱵᱟᱠᱷᱮᱬ ᱮᱫᱟ᱾ ᱠᱷᱟᱡ ᱵᱷᱟᱸᱰᱟᱱ ᱫᱚ ᱱᱮᱛᱟᱨ ᱫᱚ ᱥᱤᱢ ᱥᱩᱠᱨᱤ ᱵᱚ ᱠᱩᱴᱟᱹᱢᱮᱫ ᱠᱚᱣᱟ, ᱟᱨ ᱚᱠᱚᱭ ᱴᱷᱮᱡ ᱵᱚ ᱡᱤᱢᱟᱹᱭᱮᱫ ᱠᱚᱣᱟ? ᱢᱟ ᱯᱷᱟᱞᱱᱟ, ᱱᱚᱜᱼᱚᱭ ᱛᱮᱦᱮᱧ ᱦᱚᱸ ᱱᱩᱭ ᱫᱚᱭ ᱵᱚᱸᱜᱟᱭᱮᱱᱟᱭ, ᱵᱩᱨᱩᱭᱮᱱᱟᱭ, ᱟᱯᱮ ᱯᱮ ᱥᱮᱱ ᱞᱟᱦᱟ ᱟᱠᱟᱱ᱾ ᱢᱟ ᱱᱩᱭ ᱫᱚ ᱠᱩᱰᱟᱹᱢ ᱥᱟᱛᱮ ᱟᱞᱚᱯᱮ ᱛᱟᱦᱮᱸ ᱦᱚᱪᱚᱣᱟᱭᱟ, ᱚᱨ ᱥᱟᱢᱦᱟ ᱛᱤᱭᱟᱹᱜ ᱥᱟᱢᱦᱟ ᱠᱟᱭ ᱯᱮ, ᱥᱮ ᱵᱟᱝ? ᱟᱨ ᱡᱚᱱᱚᱢᱚᱜ ᱡᱚᱠᱷᱮᱡ ᱫᱚᱵᱚ ᱢᱮᱱᱟ, ᱪᱟᱸᱫᱳ ᱱᱟᱦᱟᱜ ᱛᱤᱥ ᱪᱚᱭ ᱵᱤᱫᱟᱹᱭᱮᱭᱟ᱾ ᱟᱫᱚ ᱡᱚᱱᱚᱢᱚᱜ ᱡᱚᱠᱷᱮᱡ ᱫᱚᱵᱚ ᱢᱮᱱᱟ, ᱪᱟᱸᱫᱳ ᱵᱟᱵᱟ ᱴᱷᱮᱡ ᱠᱷᱚᱡ ᱦᱮᱡ ᱟᱠᱟᱱᱟ᱾ ᱟᱨ ᱜᱚᱡᱚᱜ ᱡᱚᱠᱷᱮᱡ ᱫᱚ ᱜᱚᱡ ᱦᱚᱲ ᱴᱷᱮᱡ ᱮ ᱪᱟᱞᱟᱜ ᱠᱟᱱᱟ᱾ ᱟᱫᱚ ᱱᱚᱣᱟ ᱦᱚᱸ ᱦᱩᱫᱤᱥ ᱦᱩᱭᱩᱜᱼᱟ, ᱡᱚᱱᱚᱢᱚᱜ ᱡᱚᱠᱷᱮᱡ ᱚᱠᱟ ᱠᱷᱚᱡ ᱵᱚ ᱦᱮᱡ ᱞᱮᱱᱟ ᱟᱨ ᱜᱩᱡᱩᱜ ᱡᱚᱠᱷᱮᱡ ᱚᱠᱟ ᱛᱮᱵᱚ ᱪᱟᱞᱟᱜ ᱠᱟᱱᱟ᱾ ᱟᱫᱚ ᱚᱱᱟ ᱤᱭᱟᱹᱛᱮᱧ ᱢᱮᱱᱟ, ᱟᱵᱚ ᱫᱚᱵᱚ ᱟᱸᱫᱷᱟ ᱜᱮᱭᱟ᱾ ᱟᱵᱚᱣᱟᱜ ᱫᱷᱚᱨᱚᱢ ᱥᱮ ᱱᱚᱣᱟ ᱟᱹᱨᱤᱪᱟᱹᱞᱤ ᱪᱮᱫ ᱞᱮᱠᱟ ᱠᱟᱱ ᱛᱟᱵᱚᱱᱟ, ᱱᱚᱣᱟ ᱵᱟᱵᱚ ᱵᱟᱰᱟᱭᱟ᱾ ᱟᱨ ᱚᱱᱟ ᱛᱮᱜᱮ ᱱᱤᱛᱚᱜ ᱫᱚ ᱟᱭᱢᱟ ᱦᱚᱲ ᱠᱚ ᱨᱚᱲ ᱮᱫᱟ, ᱥᱤᱢ ᱵᱟᱢ ᱯᱩᱡᱟᱹᱭ ᱠᱷᱟᱡ ᱨᱩᱦᱲᱤ ᱯᱨᱚᱛᱷᱟ ᱪᱟᱵᱟᱜᱼᱟ, ᱢᱮᱨᱚᱢ ᱵᱟᱢ ᱯᱩᱡᱟᱹᱭ ᱠᱷᱟᱡ ᱨᱩᱦᱲᱤ ᱯᱨᱚᱛᱷᱟ ᱪᱟᱵᱟᱜᱼᱟ, ᱦᱟᱺᱰᱤ ᱵᱟᱢ ᱧᱩᱭ ᱠᱷᱟᱡ ᱨᱩᱦᱲᱤ ᱯᱨᱚᱛᱷᱟ ᱪᱟᱵᱟᱜᱼᱟ᱾ ᱢᱮᱱᱫᱟ ᱩᱱᱤ ᱫᱚ ᱢᱟ ᱛᱚᱵᱮ ᱜᱚᱴᱟ ᱫᱤᱥᱚᱢ ᱯᱮᱨᱮᱡ ᱮᱱ ᱦᱟᱺᱰᱤ ᱯᱟᱹᱣᱨᱟᱹ ᱡᱤᱞ ᱦᱟᱹᱠᱩ ᱫᱚᱠᱟᱱ, ᱟᱫᱚ ᱨᱩᱦᱲᱤ ᱯᱨᱚᱛᱷᱟ ᱫᱚ ᱪᱮᱫᱟᱜ ᱟᱫᱚᱜ ᱠᱟᱱᱟ? ᱟᱯᱱᱮ ᱟᱯ ᱥᱛᱷᱟᱯᱤᱛᱚᱜ ᱢᱟ, ᱥᱮ ᱪᱮᱫ ᱞᱮᱠᱟ? ᱟᱫᱚ ᱱᱚᱜᱼᱚᱭ ᱱᱟᱦᱟᱜ ᱱᱩᱭ ᱢᱟᱹᱡᱷᱤ ᱵᱟᱵᱟ ᱱᱟᱨᱥᱤᱝ ᱢᱟᱨᱟᱱᱰᱤ, ᱱᱩᱭᱟᱜ ᱠᱟᱛᱷᱟ ᱛᱟᱦᱮᱸ ᱠᱟᱱᱟ ᱛᱮᱦᱮᱧᱟᱜ ᱪᱟᱨᱪᱟ᱾ ᱟᱹᱰᱤ ᱡᱤᱞᱤᱧᱚᱜ ᱠᱟᱱᱟ ᱱᱟᱦᱟᱜ, ᱟᱫᱚ ᱠᱟᱛᱷᱟ ᱢᱟ ᱱᱟᱦᱟᱜ ᱟᱹᱰᱤ ᱰᱷᱮᱨ ᱜᱮ ᱢᱮᱱᱟᱜᱼᱟ᱾ ᱟᱫᱚ ᱱᱚᱣᱟ ᱦᱟᱸᱜ ᱪᱟᱨᱪᱟ ᱟᱹᱰᱤ ᱡᱤᱞᱤᱧᱚᱜ ᱠᱟᱱᱟ, ᱟᱨ ᱟᱯᱮ ᱧᱮᱧᱮᱞᱤᱭᱟᱹ ᱠᱚ ᱱᱟᱦᱟᱜ ᱱᱚᱣᱟ ᱧᱮᱞ ᱨᱮ ᱩᱱᱟᱹᱜ ᱥᱚᱢᱚᱭ ᱱᱟᱦᱟᱜ ᱵᱟᱯᱮ ᱮᱢ ᱫᱟᱲᱮᱭᱟᱜᱼᱟ᱾ ᱟᱫᱚ ᱚᱱᱠᱟ ᱞᱮᱠᱟᱛᱮ ᱱᱚᱣᱟ ᱫᱚ ᱱᱩᱭ ᱢᱟᱹᱡᱷᱤ ᱵᱟᱵᱟ ᱱᱟᱨᱥᱤᱝ ᱢᱟᱨᱟᱱᱰᱤᱭᱟᱜ ᱠᱟᱛᱷᱟ ᱛᱟᱦᱮᱸ ᱠᱟᱱᱟ, ᱟᱨ ᱱᱩᱭ ᱴᱷᱮᱱ ᱠᱷᱚᱱ ᱠᱟᱛᱷᱟ ᱱᱚᱜᱼᱚ ᱱᱚᱝᱠᱟ ᱵᱚᱱ ᱟᱸᱡᱚᱢ ᱠᱮᱫᱟ᱾ ᱟᱵᱚᱣᱟᱜ ᱥᱚᱢᱟᱡᱽ ᱨᱮ ᱱᱚᱣᱟ ᱱᱩᱭᱟᱜ ᱞᱟᱹᱭ ᱞᱮᱠᱟᱛᱮ ᱚᱠᱟ ᱫᱚ ᱥᱤᱢ, ᱥᱩᱠᱨᱤ, ᱢᱮᱨᱚᱢ ᱠᱚ ᱱᱩᱠᱩ ᱵᱚᱱ ᱯᱩᱡᱟᱹᱭᱮᱫ ᱠᱚ ᱡᱟᱦᱮᱨ ᱛᱷᱟᱱ, ᱢᱟᱹᱡᱷᱤ ᱛᱷᱟᱱ ᱠᱚᱨᱮ, ᱟᱵᱚᱣᱟᱜ ᱯᱚᱨᱚᱵᱽ ᱯᱚᱨᱵᱟᱥ ᱨᱮ, ᱟᱨ ᱥᱮ ᱵᱷᱟᱸᱰᱟᱱ ᱮᱢᱟᱱ ᱠᱚᱨᱮ, ᱱᱚᱣᱟ ᱫᱚ ᱟᱵᱚᱣᱟᱜ ᱥᱟᱨᱟᱥᱟᱨ, ᱱᱚᱣᱟ ᱫᱚ ᱚᱠᱟ ᱞᱮᱠᱟᱛᱮ ᱦᱮᱡ ᱟᱠᱟᱱᱟ, ᱚᱱᱟ ᱠᱚᱦᱚᱸ ᱢᱟᱹᱡᱷᱤ ᱵᱟᱵᱟ ᱴᱷᱮᱡ ᱠᱷᱚᱱ ᱯᱮ ᱟᱸᱡᱚᱢ ᱠᱮᱫᱟ᱾ ᱱᱚᱣᱟ ᱠᱷᱚᱡ, ᱱᱚᱣᱟ ᱫᱚ ᱟᱹᱫ ᱦᱤᱞᱳᱜ ᱨᱮᱭᱟᱜ ᱫᱚ ᱵᱟᱝ ᱠᱟᱱ ᱛᱟᱵᱚᱱᱟ᱾ ᱱᱚᱣᱟ ᱚᱠᱟ ᱞᱮᱠᱟ ᱫᱷᱟᱨᱟᱛᱮ ᱟᱵᱚᱣᱟᱜ ᱥᱚᱢᱟᱡᱽ ᱨᱮ ᱵᱚᱞᱚᱭᱮᱱᱟ ᱟᱨ ᱵᱚᱞᱚ ᱠᱟᱛᱮ ᱱᱤᱛ ᱨᱮᱦᱚᱸ ᱢᱮᱱᱟᱜ ᱜᱮᱭᱟ᱾ ᱟᱫᱚ ᱱᱚᱣᱟ ᱟᱵᱚᱣᱟᱜ ᱥᱚᱢᱟᱡᱽ ᱨᱤᱞᱟᱹᱢᱟᱞᱟᱜ ᱞᱟᱹᱜᱤᱫ ᱱᱚᱣᱟ ᱠᱚ ᱠᱷᱚᱡ ᱥᱟᱦᱟ ᱦᱩᱭᱩᱜ ᱛᱟᱵᱚᱱᱟ᱾ ᱛᱚᱵᱮ ᱟᱹᱱᱤᱡ ᱟᱵᱚᱣᱟᱜ ᱱᱟᱣᱟ ᱥᱚᱢᱟᱡᱽ ᱥᱮ ᱱᱟᱯᱟᱭ ᱥᱚᱢᱟᱡᱽ ᱵᱚᱱ ᱛᱮᱭᱟᱨ ᱫᱟᱲᱮᱭᱟᱜᱼᱟ᱾ ᱛᱚᱵᱮ ᱢᱟ ᱛᱤᱦᱤᱧ ᱫᱚ ᱱᱤᱱᱟᱹᱜ ᱜᱮ᱾ ᱟᱫᱚ ᱱᱚᱣᱟ ᱵᱷᱤᱰᱤᱭᱳ ᱧᱮᱞ ᱠᱟᱛᱮ ᱟᱯᱮ ᱥᱟᱱᱟᱢ ᱫᱤᱥᱚᱢ ᱦᱚᱲ ᱠᱚ ᱱᱚᱣᱟ ᱵᱷᱤᱰᱤᱭᱳ ᱯᱮ ᱧᱮᱞ ᱠᱮᱫᱟ, ᱚᱱᱟ ᱞᱟᱹᱜᱤᱫ ᱤᱧ ᱯᱟᱦᱴᱟ ᱥᱮᱫ ᱠᱷᱚᱡ ᱟᱹᱰᱤ ᱟᱹᱰᱤ ᱥᱟᱨᱦᱟᱣ ᱤᱧ ᱪᱟᱞ ᱟᱯᱮᱭᱟ᱾ ᱟᱨ ᱱᱚᱣᱟ ᱟᱸᱡᱚᱢ ᱠᱟᱛᱮ ᱟᱯᱮᱭᱟᱜ ᱢᱚᱱᱮ ᱨᱮ ᱜᱟᱱᱰᱚᱱ ᱯᱮ, ᱟᱨ ᱪᱮᱫ ᱥᱟᱹᱦᱤᱭᱟ ᱪᱮᱫ ᱜᱟᱞᱟᱛᱟ, ᱱᱚᱣᱟ ᱵᱟᱨᱮᱛᱮ ᱟᱯᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱡᱩᱫᱤ ᱱᱚᱣᱟ ᱵᱷᱤᱰᱤᱭᱳ ᱨᱮ ᱥᱟᱹᱦᱤᱭᱟᱜ ᱡᱤᱱᱤᱥ, ᱵᱷᱟᱹᱜᱤ ᱠᱟᱛᱷᱟ, ᱢᱚᱡᱽ ᱠᱟᱛᱷᱟ ᱟᱯᱮ ᱯᱮ ᱟᱸᱡᱚᱢ ᱠᱮᱫ ᱠᱷᱟᱡ, ᱟᱯᱮᱭᱟᱜ ᱢᱚᱱᱮ ᱨᱮ, ᱟᱯᱮᱭᱟᱜ ᱡᱤᱣᱤ ᱨᱮ ᱜᱟᱱᱰᱚᱱ ᱫᱚᱦᱚ ᱠᱟᱜ ᱯᱮ᱾ ᱟᱨ ᱵᱟᱫ ᱵᱟᱹᱠᱤ ᱫᱚ ᱠᱚᱢᱮᱱᱴ ᱠᱟᱛᱮ ᱟᱯᱮ ᱯᱮ ᱞᱟᱹᱭ ᱛᱟᱵᱚᱱᱟ᱾ ᱟᱫᱚ ᱵᱷᱤᱰᱤᱭᱳ ᱵᱟᱝ ᱡᱤᱞᱤᱧ ᱠᱟᱛᱮ ᱱᱚᱰᱮ ᱜᱤᱧ ᱢᱩᱪᱟᱹᱫ ᱠᱟᱜ ᱠᱟᱱᱟ᱾ ᱟᱫᱚ ᱢᱩᱪᱟᱹᱫ ᱨᱮ ᱤᱧ ᱥᱮᱫ ᱠᱷᱚᱡ ᱱᱤᱭᱟᱹ ᱜᱮ ᱱᱮᱦᱚᱨ ᱛᱟᱦᱮᱱᱟ, ᱡᱩᱫᱤ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱩᱱᱠᱩ ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟᱱᱟᱜ ᱱᱟᱯᱟᱭ ᱱᱟᱯᱟᱭ ᱵᱷᱤᱰᱤᱭᱳ ᱟᱵᱚᱣᱟᱜ ᱥᱚᱢᱟᱡᱽ ᱤᱫᱤ ᱠᱟᱛᱮ ᱚᱠᱟ ᱥᱮᱫ ᱮᱛᱚᱢᱚᱜ ᱠᱟᱱᱟ, ᱠᱚᱧᱮᱜ ᱠᱟᱱᱟ, ᱦᱤᱨᱤᱡ ᱯᱟᱹᱥᱤᱨᱚᱜ ᱠᱟᱱᱟ, ᱛᱟᱨᱟᱞ ᱵᱟᱥᱟᱞᱚᱜ ᱠᱟᱱᱟ, ᱱᱚᱣᱟ ᱠᱚ ᱥᱟᱵ ᱥᱟᱢᱴᱷᱟᱣ ᱚᱠᱟ ᱞᱮᱠᱟᱛᱮ ᱦᱩᱭᱩᱜᱼᱟ, ᱟᱨᱦᱚᱸ ᱱᱚᱝᱠᱟᱱ ᱵᱟᱰᱟᱭ ᱵᱟᱰᱟᱭ ᱦᱚᱲ ᱥᱮ ᱡᱟᱱᱠᱟᱨᱤ ᱦᱚᱲ ᱴᱷᱮᱡ ᱠᱩᱯᱩᱞᱤ ᱠᱟᱛᱮ ᱱᱚᱝᱠᱟᱱᱟᱜ ᱵᱷᱟᱜᱮ ᱵᱷᱟᱜᱮ ᱠᱟᱛᱷᱟᱧ ᱟᱹᱜᱩᱭ ᱛᱟᱵᱚᱱᱟ᱾ ᱢᱟ ᱛᱮᱦᱮᱧ ᱫᱚ ᱵᱤᱫᱟᱹᱧ ᱦᱟᱛᱟᱣ ᱫᱟ, ᱤᱧ ᱫᱟᱱᱟᱝ ᱦᱟᱛᱟᱲᱚᱜ ᱠᱟᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱡ ᱢᱩᱪᱟᱹᱫ ᱨᱮ ᱡᱚᱦᱟᱨ᱾ ᱡᱚᱦᱟᱨ᱾